ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱛᱮᱦᱮᱧ ᱫᱚ ᱥᱚᱦᱨᱟᱭ ᱵᱚᱸᱜᱟ ᱨᱮᱭᱟᱜ 24 ᱢᱟᱹᱦᱤᱛ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱢᱚᱱᱤᱠᱟ ᱢᱟᱱᱰᱤ ᱟᱨ ᱥᱟᱶᱛᱮᱱ ᱠᱚᱣᱟᱜ ᱥᱟᱲᱯᱟ ᱥᱮᱨᱮᱧ᱾ ᱥᱮᱨᱮᱧ ᱨᱮᱫᱚ ᱢᱚᱱᱤᱠᱟ ᱢᱟᱱᱰᱤ ᱟᱨ ᱥᱳᱦᱟᱜᱤ ᱢᱟᱱᱰᱤ᱾ ᱵᱟᱲᱜᱮ ᱧᱚᱰᱚ ᱠᱚᱨᱮ ᱫᱤᱥᱚᱢ ᱯᱮ᱾ ᱢᱚᱱᱤᱠᱟ ᱢᱟᱱᱰᱤ ᱟᱨ ᱥᱟᱶᱛᱮᱱ ᱠᱚᱣᱟᱜ ᱥᱟᱲᱯᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱱᱤᱠᱟ ᱢᱟᱱᱰᱤ ᱟᱨ ᱥᱳᱦᱟᱜᱤ ᱢᱟᱱᱰᱤ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱵᱤᱫᱮᱥ ᱢᱚᱱᱛᱨᱤ ᱢᱟᱱᱚᱛᱟᱱ ᱰᱚᱠᱴᱚᱨ ᱮᱥ ᱡᱚᱭᱥᱚᱝᱠᱚᱨ ᱛᱮᱦᱮᱧ ᱠᱷᱚᱱ 5 ᱢᱟᱦᱟ ᱞᱟᱹᱜᱤᱫ ᱵᱨᱤᱴᱮᱱ ᱫᱤᱥᱚᱢ ᱥᱟᱸᱜᱷᱟᱨ ᱛᱮᱭ ᱢᱚᱦᱰᱟᱜ ᱠᱟᱱᱟ᱾ 5 ᱢᱟᱦᱟ ᱨᱮᱭᱟᱜ ᱵᱨᱤᱴᱮᱱ ᱫᱤᱥᱚᱢ ᱥᱟᱸᱜᱷᱟᱨ ᱡᱚᱠᱷᱮᱡ ᱢᱟᱱᱚᱛᱟᱱ ᱡᱚᱭᱥᱚᱝᱠᱚᱨ ᱫᱚ ᱚᱸᱰᱮᱱᱤᱡ ᱵᱤᱫᱮᱥ ᱥᱚᱪᱤᱵᱽ ᱥᱮᱨ ᱡᱮᱢᱥ ᱠᱞᱮᱵᱷᱟᱨᱞᱤ ᱟᱨ ᱚᱸᱰᱮᱱ ᱥᱤᱨᱟᱹ ᱞᱤᱰᱟᱨ ᱠᱚ ᱥᱟᱞᱟᱜ ᱮ ᱫᱩᱲᱩᱵ ᱧᱟᱯᱟᱢᱟ᱾ ᱢᱟᱱᱚᱛᱟᱱ ᱵᱤᱫᱮᱥ ᱢᱚᱱᱛᱨᱤᱭᱟᱜ ᱵᱨᱤᱴᱮᱱ ᱫᱤᱥᱚᱢ ᱥᱟᱸᱜᱷᱟᱨ ᱛᱟᱞᱟᱛᱮ ᱵᱷᱟᱨᱚᱛ ᱵᱨᱤᱴᱮᱱ ᱛᱟᱞᱟ ᱨᱮᱭᱟᱜ ᱠᱳᱣᱥᱚᱞᱟᱱᱟᱜ ᱚᱝᱥᱤᱫᱟᱨᱤᱛᱛᱚ ᱤᱫᱤ ᱠᱟᱛᱮ ᱜᱟᱹᱦᱤᱨ ᱥᱟᱹᱜᱟᱹᱭ ᱡᱚᱱᱚᱲᱟᱣ ᱟᱨᱦᱚᱸ ᱵᱟᱹᱰᱚᱜᱼᱟ ᱢᱮᱱᱛᱮ ᱟᱭ ᱩᱢᱟᱹᱱᱚᱜ ᱠᱟᱱᱟ᱾ ᱫᱤᱥᱚᱢ ᱨᱮ ᱛᱚᱸᱜᱮ ᱫᱷᱚᱱᱛᱮᱨᱟᱥ, ᱠᱟᱞᱤ ᱯᱩᱡᱟᱹ ᱟᱨ ᱫᱤᱯᱟᱵᱚᱞᱤ ᱯᱚᱨᱚᱵᱽ ᱞᱮᱠᱟᱱ ᱚᱠᱛᱚ ᱨᱮᱜᱮ ᱫᱤᱥᱚᱢ ᱨᱮᱭᱟᱜ ᱯᱩᱱ ᱜᱚᱴᱟᱝ ᱯᱚᱱᱚᱛ, ᱢᱚᱫᱽᱫᱷᱚ ᱯᱨᱚᱫᱮᱥ, ᱪᱷᱚᱛᱛᱤᱥᱜᱚᱲ, ᱨᱟᱡᱚᱥᱛᱷᱟᱱ ᱟᱨ ᱛᱮᱞᱮᱝᱜᱟᱱᱟ, ᱱᱚᱣᱟ ᱠᱚ ᱯᱚᱱᱚᱛ ᱨᱮ ᱯᱚᱱᱚᱛ ᱵᱤᱫᱷᱟᱱ ᱥᱚᱵᱷᱟ ᱵᱟᱪᱷᱱᱟᱣ ᱫᱤᱥᱟᱹ ᱵᱷᱳᱴ ᱯᱨᱚᱪᱟᱨ ᱠᱟᱹᱢᱤ ᱟᱹᱰᱤ ᱠᱟᱡᱟᱠ ᱛᱮ ᱛᱚᱸᱜᱮ ᱢᱮᱱᱟᱜ ᱟᱠᱟᱫᱟ᱾ ᱢᱚᱫᱽᱫᱷᱚ ᱯᱨᱚᱫᱮᱥ ᱯᱚᱱᱚᱛ ᱨᱮ ᱡᱷᱚᱛᱚᱢ ᱨᱟᱡᱽᱟᱹᱨᱤ ᱫᱚᱞ ᱠᱚᱜᱮ ᱯᱨᱟᱨᱛᱷᱤ ᱠᱚ ᱟᱹᱰᱤ ᱠᱟᱡᱟᱠ ᱛᱮ ᱵᱷᱳᱴ ᱯᱨᱚᱪᱟᱨ ᱠᱟᱹᱢᱤ ᱨᱮᱠᱚ ᱥᱮᱞᱮᱫ ᱟᱠᱟᱱᱟ᱾ ᱵᱤᱡᱮᱯᱤ ᱯᱟᱦᱴᱟ ᱠᱷᱚᱱ ᱚᱱᱟ ᱯᱚᱱᱚᱛ ᱨᱮ ᱛᱮᱦᱮᱧ ᱥᱚᱝᱠᱚᱞᱯᱚ ᱯᱚᱛᱨᱚ ᱧᱩᱢᱟᱱᱟᱜ ᱵᱟᱪᱷᱱᱟᱣ ᱟᱱᱟᱜ ᱤᱥᱛᱟᱹᱦᱟᱨ ᱥᱟᱠᱟᱢ ᱵᱤᱡᱮᱯᱤ ᱨᱤᱱᱤᱡ ᱵᱷᱟᱨᱚᱛ ᱡᱟᱠᱟᱛ ᱯᱟᱨᱥᱮᱛ ᱡᱮᱯᱤ ᱱᱟᱰᱰᱟᱭ ᱩᱪᱷᱟᱹᱱ ᱟᱠᱟᱫᱟ᱾ ᱚᱱᱟ ᱥᱚᱝᱠᱚᱞᱯᱚ ᱯᱚᱛᱨᱚ ᱥᱟᱠᱟᱢ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱜᱮᱨᱮᱱᱴᱤ ᱮᱢ ᱟᱱᱟᱜ ᱟᱨ 10 ᱜᱚᱴᱟᱝ ᱜᱩᱨᱩᱛᱛᱚ ᱟᱱᱟᱜ ᱤᱥᱛᱤᱦᱟᱨ ᱠᱚ ᱥᱮᱞᱮᱫ ᱟᱠᱟᱱᱟ᱾ ᱥᱟᱶᱛᱮ ᱚᱸᱰᱮᱱ ᱨᱮᱸᱜᱮᱡ ᱚᱨᱮᱡ ᱢᱟᱹᱱᱢᱤ ᱠᱚ ᱫᱟᱨᱟᱠᱟᱱ 5 ᱥᱮᱨᱢᱟ ᱵᱤᱱ ᱜᱚᱱᱚᱝ ᱛᱮ ᱨᱮᱥᱚᱱ ᱠᱚ ᱧᱟᱢᱟ ᱟᱨ ᱫᱟᱹᱞ, ᱛᱩᱲᱤ ᱥᱩᱱᱩᱢ ᱟᱨ ᱪᱤᱱᱤ ᱞᱮᱠᱟᱱ ᱥᱟᱢᱟᱜᱽᱨᱤ ᱠᱚᱦᱚᱸ ᱵᱤᱱ ᱜᱚᱱᱚᱝ ᱛᱮᱠᱚ ᱧᱟᱢᱟ᱾ ᱚᱸᱰᱮᱱ ᱛᱤᱨᱞᱟᱹ ᱠᱚ 450 ᱴᱟᱠᱟ ᱛᱮ ᱮᱞᱯᱤᱡᱤ ᱤᱥᱤᱱ ᱟᱨᱚ ᱜᱮᱥ ᱟᱨ 15 ᱞᱟᱠᱷ ᱛᱤᱨᱞᱟᱹ ᱠᱚ ᱞᱟᱹᱜᱤᱫ ᱠᱳᱣᱥᱚᱞ ᱵᱤᱠᱟᱥ ᱠᱟᱹᱢᱤᱦᱚᱨᱟ ᱥᱟᱯᱲᱟᱣᱚᱜᱼᱟ ᱟᱨ ᱚᱸᱰᱮᱱ ᱠᱩᱲᱤ ᱜᱤᱫᱽᱨᱟᱹ 21 ᱩᱢᱮᱨ ᱥᱮᱨᱢᱟ ᱦᱟᱹᱵᱤᱡ 2 ᱞᱟᱠᱷ ᱴᱟᱠᱟ ᱮᱢᱚᱜᱚᱜ ᱞᱮᱠᱟᱱ ᱠᱟᱹᱢᱤᱦᱚᱨᱟ ᱠᱚ ᱚᱱᱟ ᱵᱤᱡᱮᱯᱤᱭᱟᱜ ᱤᱥᱛᱤᱦᱟᱨ ᱥᱟᱠᱟᱢ ᱨᱮ ᱩᱪᱷᱟᱹᱱ ᱠᱟᱛᱮ ᱢᱮᱱ ᱟᱠᱟᱱᱟ᱾ ᱯᱩᱨᱩᱫᱷᱩᱞ ᱵᱤᱡᱮᱯᱤ ᱞᱤᱰᱟᱨ ᱟᱨ ᱠᱮᱱᱫᱨᱤᱭᱚ ᱢᱚᱱᱛᱨᱤ ᱚᱢᱤᱛ ᱥᱟᱦ ᱦᱚᱸ ᱛᱮᱦᱮᱧ ᱢᱚᱫᱽᱫᱷᱚ ᱯᱨᱚᱫᱮᱥ ᱨᱮᱭᱟᱜ ᱦᱚᱨᱜᱷᱚᱲ ᱟᱨ ᱤᱱᱫᱳᱨ ᱡᱮᱞᱟ ᱨᱮ ᱟᱭᱢᱟ ᱜᱚᱴᱟᱝ ᱵᱷᱳᱴ ᱯᱨᱚᱪᱟᱨ ᱡᱚᱢᱮᱞᱟᱭ ᱨᱮᱭ ᱥᱮᱞᱮᱫ ᱟᱠᱟᱱᱟ᱾ ᱚᱱᱛᱮ ᱠᱚᱝᱜᱨᱮᱥ ᱨᱤᱱᱤᱡ ᱚᱸᱰᱮᱱᱤᱡ ᱢᱟᱨᱮᱱ ᱢᱩᱠᱷᱤᱭᱟᱹ ᱢᱚᱱᱛᱨᱤ ᱠᱚᱢᱚᱞᱱᱟᱛᱷ ᱟᱨ ᱫᱤᱜᱽᱵᱤᱡᱚᱭ ᱥᱤᱝ ᱠᱚᱝᱜᱨᱮᱥᱟᱜ ᱵᱷᱳᱴ ᱯᱨᱚᱪᱟᱨ ᱠᱟᱹᱢᱤ ᱨᱮᱠᱤᱱ ᱥᱮᱞᱮᱫ ᱟᱠᱟᱱᱟ᱾ ᱥᱚᱢᱟᱡᱽᱵᱟᱫᱤ ᱯᱟᱨᱴᱤ, ᱵᱚᱦᱩᱡᱚᱱ ᱥᱚᱢᱟᱡᱽ ᱯᱟᱨᱴᱤ, ᱟᱢ ᱟᱫᱢᱤ ᱯᱟᱨᱴᱤ ᱟᱨ ᱜᱚᱱᱰᱣᱟᱱ ᱜᱚᱱᱚᱛᱚᱱᱛᱨᱚ ᱞᱮᱠᱟᱱ ᱨᱟᱡᱽᱟᱹᱨᱤ ᱫᱚᱞ ᱠᱚᱦᱚᱸ ᱚᱸᱰᱮ ᱵᱷᱳᱴ ᱯᱨᱚᱪᱟᱨ ᱡᱟᱨᱯᱟ ᱠᱟᱹᱢᱤ ᱨᱮᱠᱚ ᱥᱮᱞᱮᱫ ᱟᱠᱟᱱᱟ ᱢᱮᱱᱛᱮ ᱵᱟᱰᱟᱭ ᱟᱠᱟᱱᱟ᱾ ᱪᱷᱚᱛᱛᱤᱥᱜᱚᱲ ᱯᱚᱱᱚᱛ ᱵᱤᱫᱷᱟᱱ ᱥᱚᱵᱷᱟ ᱨᱮ ᱫᱚᱥᱟᱨ ᱟᱨ ᱢᱩᱪᱟᱹᱫ ᱟᱱᱟᱜ ᱠᱷᱮᱯ ᱨᱮ 70 ᱜᱚᱴᱟᱝ ᱵᱤᱫᱷᱟᱱ ᱥᱚᱵᱷᱟ ᱴᱷᱟᱶ ᱞᱟᱹᱜᱤᱫ ᱵᱷᱳᱴ ᱫᱚ ᱟᱛᱟᱝᱚᱜᱼᱟ ᱫᱟᱨᱟᱠᱟᱱ 17 ᱱᱚᱵᱷᱮᱢᱵᱚᱨ᱾ ᱮᱱ ᱦᱤᱞᱚᱜᱟᱜ ᱵᱷᱳᱴ ᱟᱛᱟᱝ ᱠᱟᱹᱢᱤ ᱱᱟᱯᱟᱭ ᱟᱨ ᱱᱤᱨᱟᱹᱭ ᱛᱮ ᱥᱟᱹᱛ ᱞᱟᱹᱜᱤᱫ ᱵᱟᱪᱷᱚᱱ ᱠᱚᱢᱤᱥᱚᱱ ᱟᱨ ᱯᱩᱞᱤᱥ ᱯᱨᱚᱥᱟᱥᱚᱱ ᱯᱟᱦᱴᱟ ᱠᱷᱚᱱ ᱠᱚᱰᱨᱟ ᱯᱟᱱᱛᱷᱟ ᱥᱟᱯᱲᱟᱣ ᱟᱠᱟᱱᱟ᱾ ᱱᱮ ᱦᱟᱹᱵᱤᱡ ᱛᱮ ᱪᱷᱚᱛᱛᱤᱥᱜᱚᱲ ᱯᱚᱱᱚᱛ ᱵᱤᱫᱷᱟᱱ ᱥᱚᱵᱷᱟ ᱵᱟᱪᱷᱱᱟᱣ ᱞᱟᱹᱜᱤᱫ ᱵᱷᱳᱴ ᱠᱟᱹᱢᱤ ᱨᱮ ᱟᱠᱚᱣᱟᱜ ᱦᱮᱸ ᱦᱮᱞᱳᱜ ᱦᱚᱛᱮᱛᱮ ᱠᱳᱨᱵᱟ ᱡᱮᱞᱟ ᱨᱮᱱ 1500 ᱵᱷᱳᱴ ᱠᱟᱹᱢᱤᱭᱟᱹ ᱠᱚᱴᱷᱮᱱ ᱥᱳᱠᱚᱡᱽ ᱞᱮᱠᱟᱱᱟᱜ ᱧᱮᱛᱮᱞ ᱥᱮ ᱱᱳᱴᱤᱥ ᱵᱷᱮᱡᱟᱣ ᱟᱠᱟᱱᱟ ᱢᱮᱱᱛᱮ ᱪᱷᱚᱛᱛᱤᱥᱜᱚᱲ ᱯᱚᱱᱚᱛ ᱵᱟᱪᱷᱚᱱ ᱠᱚᱢᱤᱥᱚᱱ ᱨᱤᱱᱤᱡ ᱥᱚᱦᱮᱫ ᱚᱯᱷᱤᱥᱟᱨ ᱥᱤᱢᱟ ᱯᱟᱛᱨᱚ ᱠᱷᱚᱵᱚᱨᱤᱭᱟᱹ ᱠᱚᱴᱷᱮᱱᱮ ᱥᱚᱫᱚᱨ ᱟᱠᱟᱫᱟ᱾ ᱠᱳᱞᱠᱟᱛᱟ ᱨᱮ ᱯᱷᱟᱹᱨᱭᱟᱹ ᱧᱩ ᱫᱟᱜ ᱨᱮᱭᱟᱜ ᱟᱹᱛᱷᱟᱹᱣᱲᱤ ᱵᱮᱣᱦᱟᱨ ᱴᱮᱠᱟᱣ ᱫᱟᱨᱟᱢ ᱫᱤᱥᱟᱹ ᱠᱳᱞᱠᱟᱛᱟ ᱱᱟᱜᱟᱨ ᱢᱟᱰᱮᱨ ᱯᱟᱦᱴᱟ ᱠᱷᱚᱱ ᱱᱟᱜᱟᱨ ᱢᱟᱰᱮᱨ ᱨᱮᱭᱟᱜ ᱟᱣᱛᱟ ᱨᱮᱭᱟᱜ ᱚᱲᱟᱜ ᱠᱮ ᱚᱲᱟᱜ ᱧᱩ ᱫᱟᱜ ᱞᱟᱹᱜᱤᱫ ᱢᱤᱴᱟᱨ ᱵᱟᱹᱭᱥᱟᱹᱣ ᱨᱮᱭᱟᱜ ᱠᱟᱹᱢᱤᱦᱚᱨᱟ ᱥᱟᱯᱲᱟᱣ ᱟᱠᱟᱱᱟ ᱢᱮᱱᱛᱮ ᱯᱚᱱᱚᱛ ᱱᱟᱜᱟᱨ ᱢᱟᱰᱮᱨ ᱩᱛᱱᱟᱹᱣ ᱰᱤᱯᱟᱹᱴ ᱢᱚᱱᱛᱨᱤ ᱟᱨ ᱠᱳᱞᱠᱟᱛᱟ ᱱᱟᱜᱟᱨ ᱢᱟᱰᱮᱨ ᱨᱤᱱᱤᱡ ᱢᱮᱭᱚᱨ ᱯᱷᱤᱨᱦᱟᱫ ᱦᱟᱠᱤᱢ ᱦᱚᱞᱟ ᱠᱷᱚᱵᱚᱨᱤᱭᱟᱹ ᱠᱚᱴᱷᱮᱱ ᱮ ᱢᱮᱱ ᱟᱠᱟᱫᱟ᱾ ᱱᱮ ᱦᱟᱹᱵᱤᱡ ᱛᱮ ᱩᱛᱛᱚᱨ ᱠᱳᱞᱠᱟᱛᱟ ᱨᱮᱭᱟᱜ ᱠᱤᱪᱷᱩ ᱜᱟᱱ ᱣᱟᱨᱰ ᱨᱮ ᱱᱚᱣᱟ ᱫᱟᱜ ᱞᱟᱹᱜᱤᱫ ᱢᱤᱴᱟᱨ ᱵᱟᱹᱭᱥᱟᱹᱣ ᱠᱟᱹᱢᱤ ᱥᱟᱹᱛ ᱟᱠᱟᱱᱟ᱾ ᱱᱤᱛ ᱡᱟᱫᱚᱵᱯᱩᱨ ᱟᱨ ᱢᱩᱠᱩᱱᱫᱚᱯᱩᱨ ᱱᱟᱜᱟᱨ ᱢᱟᱰᱮᱨ ᱴᱚᱴᱷᱟ ᱨᱮ ᱚᱱᱟ ᱫᱟᱜ ᱞᱟᱹᱜᱤᱫ ᱢᱤᱴᱟᱨ ᱵᱟᱹᱭᱥᱟᱹᱣ ᱠᱟᱹᱢᱤ ᱛᱚᱸᱜᱮ ᱢᱮᱱᱟᱜ ᱟᱠᱟᱫᱟ ᱢᱮᱱᱛᱮ ᱦᱚᱸ ᱩᱱᱤᱭ ᱥᱚᱫᱚᱨ ᱟᱠᱟᱫᱟ᱾ ᱫᱟᱨᱟᱠᱟᱱ ᱥᱮᱨᱢᱟ ᱢᱟᱫᱽᱫᱷᱚᱢᱤᱠ ᱵᱤᱱᱤᱰ ᱱᱟᱯᱟᱭ ᱛᱮ ᱥᱟᱹᱛ ᱞᱟᱹᱜᱤᱫ ᱫᱳᱜ ᱫᱟᱨᱟᱢ ᱯᱟᱱᱛᱷᱟ ᱟᱨᱦᱚᱸ ᱠᱚᱰᱨᱟᱭ ᱫᱤᱥᱟᱹ ᱢᱚᱫᱽᱫᱷᱚ ᱥᱤᱠᱠᱷᱟ ᱯᱚᱨᱥᱚᱫ ᱰᱤᱥᱴᱨᱤᱠᱴ ᱱᱳᱰᱟᱞ ᱮᱰᱵᱷᱟᱭᱡᱟᱨᱤ ᱠᱚᱢᱤᱴᱤ ᱢᱮᱱᱮ DNAC ᱵᱮᱨᱮᱫ ᱨᱮᱭᱟᱜ ᱥᱤᱫᱽᱫᱷᱟᱱᱛᱚᱭ ᱦᱟᱛᱟᱣ ᱟᱠᱟᱫᱟ᱾ ᱟᱞᱤᱯᱩᱨ ᱫᱩᱣᱟᱨ ᱟᱨ ᱡᱷᱟᱲᱜᱨᱟᱢ ᱞᱮᱠᱟᱱ ᱡᱟᱦᱟᱸ ᱠᱚ ᱡᱮᱞᱟ ᱨᱮ ᱢᱤᱫᱴᱟᱝ ᱠᱟᱛᱮ ᱢᱚᱦᱚᱠᱩᱢᱟ ᱢᱮᱱᱟᱜ ᱟᱠᱟᱫᱟ, ᱚᱸᱰᱮ ᱫᱚ ᱵᱟᱨ ᱥᱚᱦᱮᱫ ᱟᱱᱟᱜ ᱚᱱᱟ ᱠᱚᱢᱤᱴᱤ ᱵᱮᱨᱮᱫᱚᱜᱼᱟ᱾ ᱢᱮᱱ ᱛᱚᱨᱟ ᱜᱟᱱᱚᱜᱼᱟ, ᱱᱟᱯᱟᱭ ᱛᱮ ᱢᱟᱫᱽᱫᱷᱚᱢᱤᱠ ᱵᱤᱱᱤᱰ ᱥᱟᱹᱛ ᱫᱤᱥᱟᱹ ᱫᱟᱨᱟᱠᱟᱱ ᱥᱮᱨᱢᱟ ᱵᱤᱱᱤᱰ ᱚᱠᱛᱮ ᱠᱚᱱᱵᱷᱮᱱᱟᱨ, ᱡᱚᱭᱮᱱᱴ ᱠᱚᱱᱵᱷᱮᱱᱟᱨ ᱟᱨ ᱮᱰᱤᱥᱚᱱᱟᱞ ᱵᱷᱮᱱᱩ ᱥᱩᱯᱟᱨᱵᱷᱟᱭᱡᱟᱨ ᱥᱟᱶᱛᱮ ᱤᱢᱟᱨᱡᱮᱱᱥᱤ ᱨᱮᱥᱯᱚᱱᱥ ᱴᱤᱢ ᱦᱚᱸ ᱛᱮᱭᱟᱨ ᱥᱟᱹᱛ ᱠᱚ ᱛᱟᱦᱮᱱᱟ ᱢᱮᱱᱛᱮ ᱢᱚᱫᱽᱫᱷᱚ ᱥᱤᱠᱠᱷᱟ ᱯᱚᱨᱥᱚᱫ ᱯᱟᱦᱴᱟ ᱠᱷᱚᱱ ᱥᱚᱫᱚᱨ ᱟᱠᱟᱱᱟ᱾ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫ ᱵᱳᱥ ᱫᱟᱨᱟᱠᱟᱱ ᱠᱟᱞᱤ ᱯᱩᱡᱟᱹ ᱟᱨ ᱫᱤᱯᱟᱵᱚᱞᱤ ᱯᱚᱨᱚᱵᱽ ᱞᱟᱥᱟᱲᱦᱮᱫ ᱛᱮ ᱯᱚᱱᱚᱛ ᱨᱮᱱ ᱢᱟᱹᱱᱢᱤ ᱠᱚ ᱛᱷᱩᱢ ᱵᱟᱨᱛᱮᱭ ᱪᱟᱞ ᱠᱟᱣᱟᱫ ᱠᱚᱣᱟ᱾ ᱯᱚᱱᱚᱛ ᱜᱚᱢᱠᱮ ᱫᱚ ᱛᱮᱦᱮᱧ ᱵᱮᱨᱟᱠᱯᱩᱨ ᱨᱮᱭᱟᱜ ᱢᱚᱱᱤᱨᱟᱢᱯᱩᱨ ᱨᱮ ᱵᱮᱨᱟᱠᱯᱩᱨ ᱤᱭᱟᱝ ᱢᱮᱱᱥ ᱮᱥᱳᱥᱤᱭᱮᱥᱚᱱ ᱟᱜ ᱢᱤᱫᱴᱟᱝ ᱠᱟᱞᱤ ᱯᱩᱡᱟᱹ ᱟᱨ ᱠᱳᱞᱠᱟᱛᱟ ᱨᱟᱡᱽᱵᱷᱚᱵᱚᱱ ᱥᱩᱨ 5 ᱱᱚᱢᱵᱚᱨ ᱜᱟᱨᱥᱴᱤᱱ ᱯᱞᱮᱥ ᱴᱚᱴᱷᱟ ᱨᱮᱭᱟᱜ ᱢᱤᱫᱴᱟᱝ ᱠᱟᱞᱤ ᱯᱩᱡᱟᱹ ᱨᱮᱭᱟᱜ ᱦᱚᱸᱭ ᱩᱰᱷᱟᱹᱣ ᱥᱟᱹᱜᱩᱱ ᱟᱠᱟᱫᱟ᱾ ᱫᱟᱨᱟᱠᱟᱱ ᱠᱟᱞᱤ ᱯᱩᱡᱟᱹ ᱟᱨ ᱫᱤᱯᱟᱵᱚᱞᱤ ᱯᱚᱨᱚᱵᱽ ᱚᱠᱛᱮ ᱯᱚᱨᱤᱵᱮᱥ ᱫᱩᱥᱟᱹᱣ ᱴᱮᱠᱟᱣ ᱫᱟᱨᱟᱢ ᱞᱟᱹᱜᱤᱫ ᱯᱚᱪᱷᱤᱢ ᱵᱟᱝᱞᱟ ᱯᱚᱱᱚᱛ ᱯᱨᱚᱥᱟᱥᱚᱱ ᱯᱟᱦᱴᱟ ᱠᱷᱚᱱ ᱠᱚᱰᱨᱟ ᱱᱚᱡᱚᱨᱫᱟᱨᱤ ᱠᱚᱨᱟᱣᱚᱜᱼᱟ ᱢᱮᱱᱛᱮ ᱱᱚᱵᱟᱱᱱᱚ ᱯᱟᱦᱴᱟ ᱠᱷᱚᱱ ᱩᱪᱷᱟᱹᱱ ᱟᱠᱟᱱᱟ᱾ 125 ᱰᱮᱥᱤᱵᱮᱞ ᱥᱟᱰᱮ ᱥᱤᱢᱟᱹ ᱵᱷᱤᱛᱨᱤ ᱟᱱᱟᱜ ᱮᱠᱮᱱ ᱯᱚᱨᱤᱵᱮᱥ ᱵᱟᱱᱫᱷᱚᱵ ᱢᱮᱱᱮ ᱯᱚᱨᱤᱵᱮᱥ ᱵᱟᱝ ᱮ ᱫᱩᱥᱟᱹᱣ ᱱᱚᱝᱠᱟᱱ ᱯᱷᱚᱴᱠᱟ ᱥᱮ ᱟᱛᱚᱥᱵᱟᱡᱤ ᱠᱚᱜᱮ ᱚᱴᱮᱡ ᱟᱛᱟᱨ ᱜᱟᱱᱚᱜᱼᱟ ᱢᱮᱱᱛᱮ ᱱᱚᱵᱟᱱᱱᱚ ᱯᱟᱦᱴᱟ ᱠᱷᱚᱱ ᱢᱮᱱ ᱟᱠᱟᱱᱟ᱾ ᱱᱚᱫᱤᱭᱟ ᱨᱟᱱᱟᱜᱷᱟᱴ ᱵᱤᱨᱱᱚᱜᱚᱨ ᱴᱚᱴᱷᱟ ᱠᱷᱚᱱ ᱨᱮᱥᱚᱱ ᱨᱮᱭᱟᱜ ᱟᱴᱟ ᱯᱟᱪᱟᱨ ᱯᱟᱨᱚᱢᱟᱱᱟᱜ ᱢᱤᱫ ᱪᱚᱠᱨᱚ ᱥᱮ ᱜᱟᱶᱛᱟ ᱨᱮᱭᱟᱜ ᱦᱩᱫᱤᱥ ᱧᱟᱢ ᱟᱠᱟᱱᱟ᱾ ᱟᱹᱰᱤᱜᱟᱱ ᱟᱴᱟ ᱵᱚᱥᱛᱟ ᱥᱟᱶᱛᱮ ᱚᱸᱰᱮᱱᱟᱜ 8 ᱱᱟᱢᱵᱟᱨ ᱣᱟᱨᱰ ᱨᱮᱭᱟᱜ ᱥᱚᱨᱚᱡᱤᱛ ᱯᱚᱞᱞᱤ ᱪᱚᱲᱚᱠ ᱰᱟᱸᱜᱟ ᱯᱟᱲᱟ ᱮᱞᱟᱠᱟ ᱠᱷᱚᱱ ᱱᱚᱣᱟ ᱜᱷᱚᱴᱚᱱ ᱨᱮ ᱯᱩᱞᱤᱥ ᱫᱚ ᱢᱤᱫ ᱡᱚᱱᱟ ᱠᱚ ᱛᱚᱞ ᱟᱠᱟᱫᱮᱭᱟ᱾ ᱯᱩᱞᱤᱥᱟᱜ ᱥᱟᱹᱦᱤ ᱡᱩᱦᱤ ᱛᱮᱜᱮ ᱨᱮᱥᱚᱱ ᱨᱮᱭᱟᱜ ᱟᱴᱟ ᱯᱟᱪᱟᱨ ᱥᱟᱶᱛᱮ ᱨᱮᱥᱚᱱ ᱥᱟᱨᱵᱷᱟᱨ ᱨᱮ ᱵᱮᱱᱤᱭᱟᱢ ᱞᱮᱠᱟᱱ ᱠᱟᱹᱢᱤ ᱠᱚ ᱛᱚᱨᱟᱣᱚᱜ ᱠᱟᱱᱟ ᱢᱮᱱᱛᱮ ᱵᱤᱡᱮᱯᱤ ᱨᱤᱱᱤᱡ ᱮᱢᱯᱤ ᱡᱚᱜᱚᱱᱱᱟᱛᱷ ᱥᱚᱨᱠᱟᱨ ᱚᱱᱟ ᱴᱚᱴᱷᱟ ᱨᱮ ᱥᱮᱱ ᱠᱟᱛᱮ ᱞᱟᱹᱞᱤᱪ ᱟᱠᱟᱫᱟ᱾ ᱡᱮᱜᱮᱛᱟᱹᱨᱤ ᱠᱟᱯ ᱠᱨᱤᱠᱮᱴ ᱠᱷᱮᱞᱚᱸᱰ ᱨᱮᱭᱟᱜ ᱢᱤᱫ ᱢᱮᱪ ᱨᱮ ᱛᱮᱦᱮᱧ ᱠᱳᱞᱠᱟᱛᱟ ᱨᱮᱭᱟᱜ ᱤᱰᱮᱱ ᱜᱟᱨᱰᱮᱱ ᱨᱮ ᱤᱝᱞᱮᱱᱰ ᱫᱚ ᱯᱟᱠᱤᱥᱛᱟᱱ ᱵᱤᱨᱩᱫᱽ ᱨᱮ ᱧᱟᱯᱟᱢ ᱟᱠᱟᱱᱟ᱾ ᱮᱴᱟᱜ ᱟᱨ ᱢᱤᱫ ᱢᱮᱪ ᱨᱮ ᱯᱩᱱᱮ ᱨᱮ ᱚᱥᱴᱨᱮᱞᱤᱭᱟ ᱫᱚ ᱵᱟᱝᱞᱟ ᱫᱤᱥᱚᱢ ᱥᱟᱞᱟᱜ ᱮ ᱧᱟᱯᱟᱢ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱚᱦᱨᱟᱭ ᱯᱚᱨᱚᱵᱽ ᱟᱨ ᱡᱩᱣᱟᱹᱱ ᱠᱚ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱜᱟᱞᱢᱟᱨᱟᱣ ᱨᱮᱫᱚ ᱠᱚ ᱥᱮᱞᱮᱫᱚᱜ ᱠᱟᱱᱟ ᱵᱤᱯᱞᱚᱵ ᱴᱩᱰᱩ, ᱞᱚᱥᱚ ᱴᱩᱰᱩ ᱟᱨ ᱪᱚᱱᱫᱨᱚ ᱢᱳᱦᱚᱱ ᱢᱟᱱᱰᱤ᱾ ᱥᱚᱦᱨᱟᱭ ᱯᱚᱨᱚᱵᱽ ᱟᱨ ᱡᱩᱣᱟᱹᱱ ᱠᱚ, ᱱᱚᱣᱟ ᱥᱟᱛᱟᱢ ᱤᱫᱤ ᱠᱟᱛᱮ ᱜᱟᱞᱢᱟᱨᱟᱣ ᱞᱟᱹᱜᱤᱫ ᱫᱚᱥᱟᱨ ᱦᱟᱹᱴᱤᱧ ᱨᱮᱦᱚᱸ ᱥᱮᱴᱮᱨ ᱟᱠᱟᱱᱟ ᱠᱤᱱ ᱞᱚᱥᱚ ᱴᱩᱰᱩ ᱟᱨ ᱵᱤᱯᱞᱚᱵ ᱴᱩᱰᱩ᱾ ᱱᱚᱣᱟ ᱫᱚᱥᱟᱨ ᱦᱟᱹᱴᱤᱧ ᱨᱮᱦᱚᱸ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ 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 ᱱᱚᱰᱮ ᱧᱮᱞᱚᱜ ᱠᱟᱱᱟ, ᱥᱚᱦᱨᱟᱭ ᱡᱟᱦᱟᱸ ᱢᱚᱬᱮ ᱥᱤᱧ ᱢᱚᱬᱮ ᱧᱤᱫᱟᱹ ᱢᱟᱱᱟᱣ ᱢᱟᱯᱱᱟᱜ ᱠᱟᱱᱟ, ᱱᱚᱰᱮ ᱧᱮᱞ ᱫᱟᱠᱚ ᱱᱚᱣᱟ ᱥᱚᱦᱨᱟᱭ ᱯᱚᱨᱚᱵᱽ ᱫᱚ ᱢᱟᱱᱮ ᱦᱟᱹᱛᱤ ᱞᱮᱠᱟᱱ ᱯᱚᱨᱚᱵᱽ ᱠᱚ ᱢᱮᱱ ᱦᱚᱪᱚᱭᱮᱫᱟ᱾ ᱢᱮᱱᱠᱷᱟᱱ ᱦᱟᱹᱛᱤ ᱥᱟᱞᱟᱜ ᱠᱚ ᱛᱩᱞᱩᱡ ᱟᱠᱟᱫᱼᱟ ᱠᱚ᱾ ᱢᱮᱱᱠᱷᱟᱱ ᱦᱟᱹᱛᱤ ᱥᱟᱞᱟᱜ ᱫᱚ ᱪᱮᱫᱟᱜ ᱠᱚ ᱛᱩᱞᱟᱹ ᱡᱚᱠᱷᱟᱭᱮᱫᱟ? ᱱᱚᱜᱼᱚᱭ ᱡᱮ ᱦᱟᱹᱛᱤ ᱞᱮᱠᱟᱱ ᱯᱚᱨᱚᱵᱽ ᱠᱚ ᱞᱟᱹᱭᱮᱫᱟ ᱥᱮ ᱦᱟᱹᱛᱤ ᱥᱟᱞᱟᱜ ᱠᱚ ᱛᱩᱞᱩᱡ ᱟᱠᱟᱫᱟ, ᱱᱚᱣᱟ ᱫᱚ ᱦᱩᱭᱩᱜ ᱠᱟᱱᱟ ᱦᱟᱹᱛᱤ ᱡᱮᱢᱚᱱ ᱟᱹᱰᱤ ᱢᱟᱨᱟᱝᱟᱭ, ᱥᱚᱦᱨᱟᱭ ᱯᱚᱨᱚᱵᱽ ᱦᱚᱸ ᱱᱚᱝᱠᱟ ᱟᱹᱰᱤ ᱢᱟᱨᱟᱝᱟᱭ᱾ ᱪᱮᱫᱟᱜ ᱥᱮ ᱱᱚᱣᱟ ᱫᱚ ᱦᱟᱹᱛᱤᱭᱟᱜ ᱢᱚᱬᱮ ᱜᱚᱴᱟᱝ ᱡᱟᱸᱜᱟ ᱢᱮᱱᱟᱜᱼᱟ᱾ ᱡᱟᱸᱜᱟ ᱡᱩᱫᱤ ᱵᱚᱱ ᱞᱟᱹᱭᱟ ᱯᱩᱱᱭᱟᱹᱜ ᱜᱮᱛᱟᱭᱟ, ᱟᱨ ᱢᱤᱫᱴᱟᱝ ᱥᱩᱬ ᱢᱮᱱᱟᱜᱼᱟ, ᱚᱱᱟ ᱠᱷᱟᱹᱛᱤᱨ ᱛᱮᱠᱚ ᱞᱟᱹᱭᱟ ᱢᱚᱬᱮ ᱡᱟᱸᱜᱟ᱾ ᱟᱫᱚ ᱥᱚᱦᱨᱟᱭ ᱦᱚᱸ ᱱᱚᱝᱠᱟ ᱢᱚᱬᱮ ᱫᱤᱱ ᱨᱮᱱᱟᱜ ᱠᱟᱱᱟ᱾ ᱟᱨ ᱟᱹᱰᱤ ᱢᱟᱨᱟᱝ ᱞᱮᱠᱟᱛᱮ ᱢᱟᱱᱟᱣ ᱵᱟᱛᱟᱣ ᱦᱩᱭᱩᱜᱼᱟ᱾ ᱥᱚᱦᱨᱟᱭ ᱡᱟᱦᱟᱸ ᱛᱤᱱᱟᱹᱜ ᱢᱟᱦᱟ ᱢᱟᱱᱟᱜ ᱠᱟᱱᱟ, ᱢᱚᱬᱮ ᱢᱟᱦᱟ, ᱱᱚᱝᱠᱟ ᱫᱚ ᱟᱵᱚᱣᱟᱜ ᱟᱨ ᱚᱠᱟᱴᱟᱜ ᱯᱚᱨᱚᱵᱽ ᱦᱚᱸ ᱵᱟᱝ ᱢᱟᱱᱟᱜ ᱠᱟᱱᱟ᱾ ᱟᱪᱪᱷᱟ᱾ ᱚᱱᱟ ᱠᱷᱟᱹᱛᱤᱨ ᱛᱮ ᱦᱟᱹᱛᱤ ᱥᱟᱞᱟᱜ ᱠᱚ ᱛᱩᱞᱚᱱᱟ ᱟᱠᱟᱫᱟ ᱟᱨ ᱦᱟᱹᱛᱤ ᱞᱮᱠᱟᱱ ᱯᱚᱨᱚᱵᱽ ᱠᱚ ᱞᱟᱹᱭᱮᱫᱼᱟ᱾ ᱞᱚᱥᱚ ᱵᱟᱹᱵᱩ, ᱟᱢᱟᱜ ᱫᱤᱥᱟᱹᱛᱮ ᱪᱮᱫ? ᱦᱮᱸ, ᱚᱱᱟ ᱫᱚ ᱡᱤᱣᱤᱭᱟᱱ ᱠᱚ ᱥᱟᱶᱛᱮ ᱟᱵᱚ ᱠᱚᱵᱚᱱ ᱯᱚᱨᱚᱵᱚᱜ ᱠᱟᱱ ᱠᱷᱟᱹᱛᱤᱨ ᱡᱚᱛᱚ ᱚᱛᱮ, ᱚᱱᱟ ᱠᱷᱟᱹᱛᱤᱨ ᱦᱚᱸ ᱡᱤᱣᱤᱭᱟᱱᱤᱡ ᱢᱮᱱᱫᱚ ᱦᱟᱹᱛᱤ, ᱢᱟᱹᱱᱢᱤ, ᱟᱨᱦᱚᱸ ᱫᱮᱣ-ᱵᱷᱟᱹᱜᱤᱱ ᱡᱷᱚᱛᱚ ᱥᱮ ᱟᱨᱦᱚᱸ ᱢᱮᱱᱟᱜ ᱵᱚᱱ ᱫᱚ, ᱩᱱᱠᱩ ᱡᱷᱚᱛᱚ ᱠᱚ ᱛᱩᱞᱩᱡ ᱠᱟᱛᱮ ᱜᱮ ᱦᱟᱹᱛᱤ ᱞᱮᱠᱟᱱ ᱥᱚᱦᱨᱟᱭ ᱥᱮ ᱢᱮᱥᱟ ᱟᱠᱟᱫᱮᱭᱟ ᱠᱚ, ᱚᱱᱟ ᱠᱷᱟᱹᱛᱤᱨ ᱜᱮ ᱦᱟᱹᱛᱤ ᱞᱮᱠᱟᱱ ᱥᱚᱦᱨᱟᱭ ᱠᱚ ᱢᱮᱛᱟᱜᱼᱟ᱾ ᱢᱟᱱᱮ ᱡᱩᱣᱟᱹᱱ ᱠᱚᱣᱟᱜ ᱨᱟᱹᱥᱠᱟᱹ ᱨᱚᱢᱚᱡᱽ ᱱᱤᱭᱟᱹ ᱢᱚᱬᱮ ᱥᱤᱧ ᱢᱚᱬᱮ ᱧᱤᱫᱟᱹ ᱠᱚ ᱠᱩᱞᱦᱤ ᱨᱮᱜᱮ ᱠᱚ ᱟᱸᱜᱟ ᱟᱹᱭᱩᱵ ᱞᱮᱱᱟ᱾ ᱦᱳᱭ᱾ ᱱᱚᱣᱟ ᱫᱚ ᱨᱟᱹᱥᱠᱟᱹ ᱡᱮ ᱟᱨᱚ ᱦᱟᱹᱯᱤᱫ ᱤᱫᱤᱜ ᱠᱟᱱᱟ, ᱱᱚᱝᱠᱟ ᱜᱮ ᱞᱮᱛᱟᱲ ᱟᱨᱚ ᱡᱤᱭᱟᱹᱲ ᱛᱟᱦᱮᱱ ᱢᱟ, ᱱᱚᱣᱟ ᱠᱷᱟᱹᱛᱤᱨ ᱜᱮ ᱡᱩᱣᱟᱹᱱ ᱠᱚᱫᱚ ᱠᱚ ᱞᱟᱹᱞᱟᱹᱭ ᱠᱟᱱᱟ, ᱱᱚᱝᱠᱟ ᱜᱮ ᱱᱚᱣᱟ ᱥᱚᱦᱨᱟᱭ ᱯᱚᱨᱚᱵᱽ ᱫᱚ ᱟᱨᱚ ᱡᱩᱫᱤ ᱛᱟᱦᱮᱸ ᱠᱚᱜᱼᱟ, ᱛᱟᱦᱞᱮ ᱱᱟᱯᱟᱭ ᱛᱟᱦᱮᱸ ᱠᱚᱜᱼᱟ᱾ ᱚᱱᱟ ᱠᱷᱟᱹᱛᱤᱨ ᱜᱮ ᱢᱚᱬᱮ ᱥᱤᱧ ᱢᱚᱬᱮ ᱧᱤᱫᱟᱹ ᱞᱮᱠᱟᱛᱮ ᱥᱮ ᱥᱟᱱᱟᱢ ᱜᱟᱹᱭ ᱰᱟᱹᱝᱨᱤ ᱥᱟᱶᱛᱮ ᱦᱟᱹᱛᱤ ᱥᱟᱞᱟᱜ ᱠᱚ ᱛᱩᱞᱩᱡ ᱟᱠᱟᱫᱟ ᱱᱚᱣᱟ ᱛᱩᱞᱩᱡ ᱯᱚᱨᱚᱵᱽ᱾ ᱟᱠᱟᱫᱟ ᱱᱚᱣᱟ ᱯᱚᱨᱚᱵᱽ᱾ ᱱᱚᱜᱼᱚᱭ ᱡᱮ ᱥᱚᱦᱨᱟᱭ ᱯᱚᱨᱚᱵᱽ ᱵᱚᱱ ᱛᱚᱵᱚᱱ ᱧᱮᱞᱮᱫ ᱜᱮᱭᱟ ᱥᱮ ᱵᱟᱲᱟᱭᱮᱫ ᱜᱮᱭᱟᱵᱚᱱ, ᱛᱚ ᱢᱮᱱᱠᱷᱟᱱ ᱱᱚᱰᱮ ᱧᱮᱞᱚᱜᱚᱜ ᱠᱟᱱᱟ ᱥᱚᱦᱨᱟᱭ ᱢᱟᱱᱟᱣ ᱢᱟᱯᱱᱟᱣ ᱨᱮ ᱮᱞᱮᱠᱟᱨᱤ ᱚᱨᱥᱚᱝ ᱵᱷᱮᱱᱮᱜᱟᱨ ᱪᱤᱛᱟᱹᱨ ᱦᱚᱸ ᱧᱮᱞᱚᱜᱚᱜ ᱠᱟᱱᱟ᱾ ᱦᱳᱭ᱾ ᱛᱚ ᱱᱚᱣᱟ ᱫᱚ ᱚᱠᱟ ᱞᱮᱠᱟ ᱴᱚᱴᱷᱟ ᱮᱞᱟᱠᱟᱨᱤ ᱵᱷᱮᱱᱮᱜᱟᱨ? ᱞᱚᱥᱚ ᱵᱟᱹᱵᱩ ᱞᱟᱹᱭ ᱛᱟᱵᱚᱱ᱾ ᱦᱮᱸ, ᱥᱚᱦᱨᱟᱭ ᱫᱚ ᱢᱤᱢᱤᱫ ᱜᱚᱴᱟᱝ ᱫᱚ ᱥᱚᱦᱨᱟᱭ ᱯᱩᱥ ᱵᱚᱸᱜᱟ ᱨᱮᱠᱚ ᱥᱚᱦᱨᱟᱭᱚᱜ ᱠᱟᱱᱟ᱾ ᱟᱨ ᱱᱮᱜᱼᱮ ᱱᱮᱛᱟᱨ ᱫᱚ ᱦᱤᱡᱩᱜ ᱠᱟᱱᱟ ᱱᱮᱰᱟ ᱥᱚᱦᱨᱟᱭ᱾ ᱟᱪᱪᱷᱟ᱾ ᱥᱚᱦᱨᱟᱭ ᱧᱩᱛᱩᱢ ᱛᱮ ᱯᱚᱨᱚᱵᱽ ᱛᱮᱫ ᱵᱚᱱ ᱵᱟᱲᱦᱟᱣᱮᱜᱼᱟ, ᱥᱚᱦᱨᱟᱭ ᱨᱮᱱᱟᱜ ᱛᱮᱛᱮᱫ ᱫᱚ ᱵᱟᱝ ᱵᱚᱱ ᱯᱟᱸᱡᱟᱭᱮᱜᱼᱟ᱾ ᱱᱚᱜᱼᱚᱭ ᱡᱮ ᱛᱟᱦᱞᱮ ᱵᱷᱮᱱᱮᱜᱟᱨ ᱚᱠᱟ ᱞᱮᱠᱟ ᱪᱤᱛᱟᱹᱨ ᱛᱟᱦᱞᱮ ᱵᱤᱯᱞᱚᱵ ᱵᱟᱹᱵᱩ? ᱟᱵᱚ ᱡᱩᱫᱤ ᱵᱚᱱ ᱧᱮᱞᱟ, ᱥᱚᱦᱨᱟᱭ ᱯᱚᱨᱚᱵᱽ ᱫᱚ ᱢᱮᱱᱫᱚ ᱥᱚᱦᱨᱟᱭ ᱵᱚᱸᱜᱟ ᱨᱮᱱᱟᱜ ᱜᱮ ᱠᱟᱱᱟ᱾ ᱚᱱᱟ ᱠᱷᱟᱹᱛᱤᱨ ᱛᱮ ᱦᱟᱯᱲᱟᱢ ᱠᱚ ᱢᱤᱫᱴᱟᱝ ᱪᱟᱸᱫᱚ ᱨᱮᱱᱟᱜ ᱧᱩᱛᱩᱢ ᱜᱮᱠᱚ ᱫᱚᱦᱚ ᱟᱠᱟᱫᱟ ᱥᱚᱦᱨᱟᱭ ᱵᱚᱸᱜᱟ᱾ ᱟᱪᱪᱷᱟ᱾ ᱟᱫᱚ ᱱᱚᱜᱼᱚᱭ ᱥᱚᱦᱨᱟᱭ ᱵᱚᱸᱜᱟ ᱵᱟᱝ ᱯᱚᱨᱚᱵᱽ ᱠᱟᱛᱮ ᱟᱹᱰᱤ ᱜᱟᱱ ᱴᱚᱴᱷᱟ ᱱᱚᱝᱠᱟ ᱵᱚᱱ ᱧᱮᱞᱟ, ᱯᱚᱱᱚᱛ ᱞᱮᱠᱟᱛᱮ ᱡᱩᱫᱤ ᱵᱚᱱ ᱧᱮᱞᱟ, ᱡᱷᱟᱲᱠᱷᱚᱸᱰ ᱨᱮᱱᱟᱜ ᱚᱱᱟ ᱥᱟᱱᱛᱟᱲ ᱯᱚᱨᱜᱟᱱᱟ ᱴᱚᱴᱷᱟ, ᱱᱚᱛᱮ ᱯᱚᱥᱪᱤᱢ ᱵᱚᱝᱜᱚ ᱯᱚᱱᱚᱛ ᱨᱮᱱᱟᱜ ᱩᱛᱛᱚᱨ ᱵᱚᱝᱜᱚ ᱯᱟᱦᱴᱟ, ᱟᱨ ᱫᱚᱠᱠᱷᱤᱱ ᱵᱚᱝᱜᱚ ᱨᱮᱦᱚᱸ ᱵᱟᱸᱠᱩᱲᱟ ᱡᱮᱞᱟ ᱨᱮᱱᱟᱜ ᱩᱛᱛᱚᱨ ᱯᱟᱦᱴᱟ, ᱯᱩᱨᱩᱞᱤᱭᱟᱹ ᱡᱮᱞᱟ ᱨᱮᱱᱟᱜ ᱩᱛᱛᱚᱨ ᱯᱟᱦᱴᱟ, ᱱᱚᱝᱠᱟ ᱦᱩᱜᱽᱞᱤ ᱡᱮᱞᱟ ᱨᱮᱱᱟᱜ ᱠᱤᱪᱷᱩ ᱜᱟᱱ ᱯᱟᱦᱴᱟ, ᱵᱚᱨᱫᱷᱚᱢᱟᱱ, ᱯᱚᱥᱪᱤᱢ ᱵᱚᱨᱫᱷᱚᱢᱟᱱ, ᱯᱩᱨᱵᱚ ᱵᱚᱨᱫᱷᱚᱢᱟᱱ, ᱱᱚᱣᱟ ᱠᱚᱨᱮᱱᱟᱜ ᱠᱤᱪᱷᱩ ᱜᱟᱱ ᱯᱟᱦᱴᱟ ᱱᱚᱝᱠᱟ ᱢᱮᱱᱟᱜᱼᱟ, ᱡᱟᱦᱟᱸᱭ ᱫᱚ ᱯᱩᱥ ᱵᱚᱸᱜᱟ ᱨᱮᱠᱚ ᱥᱚᱦᱨᱟᱭᱚᱜ ᱠᱟᱱᱟ᱾ ᱱᱚᱣᱟ ᱪᱷᱟᱰᱟ ᱠᱟᱛᱮ ᱦᱚᱸ ᱟᱥᱟᱢ ᱯᱚᱱᱚᱛ, ᱤᱧ ᱵᱟᱰᱟᱭ ᱱᱮᱯᱟᱞ ᱠᱚᱨᱮ ᱦᱚᱸ ᱯᱩᱥ ᱵᱚᱸᱜᱟ ᱠᱚ ᱥᱚᱦᱨᱟᱭᱚᱜᱼᱟ᱾ ᱟᱪᱪᱷᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱡᱟᱦᱟᱸ ᱠᱚᱨᱮ ᱱᱮᱯᱟᱞ ᱠᱚᱨᱮ ᱫᱚ ᱩᱱᱟᱹᱜ ᱩᱱ ᱥᱚᱢᱚᱭ ᱛᱟᱦᱮᱸ ᱠᱟᱱᱟ ᱥᱮ ᱵᱟᱝ ᱦᱩᱞ ᱨᱮᱱᱟᱜ ᱚᱨᱥᱚᱝ, ᱚᱱᱟ ᱫᱚ ᱵᱟᱰᱟᱭ ᱵᱟᱹᱱᱩᱜᱼᱟ᱾ ᱢᱮᱱᱠᱷᱟᱱ ᱟᱵᱚ ᱡᱟᱦᱟᱸ ᱫᱤᱥᱚᱢ ᱨᱮ ᱥᱟᱱᱟᱢ ᱠᱷᱚᱱᱟᱜ ᱡᱟᱹᱥᱛᱤ ᱦᱩᱞ ᱨᱮᱱᱟᱜ ᱚᱨᱥᱚᱝ ᱛᱟᱦᱮᱸ ᱠᱟᱱᱟ ᱥᱟᱱᱛᱟᱲ ᱯᱚᱨᱜᱟᱱᱟ ᱴᱚᱴᱷᱟ ᱨᱮ᱾ ᱟᱨ ᱚᱱᱟ ᱠᱷᱟᱹᱛᱤᱨ ᱛᱮ ᱚᱱᱟ ᱠᱚᱨᱮ ᱫᱚ ᱯᱩᱥ ᱵᱚᱸᱜᱟ ᱠᱚ ᱥᱚᱨᱦᱟᱭᱮᱱᱟ᱾ ᱵᱟᱠᱷᱟᱱ ᱚᱱᱟ ᱞᱟᱦᱟ ᱫᱚ ᱥᱚᱨᱦᱟᱭ ᱵᱚᱸᱜᱟ ᱨᱮᱜᱮ ᱥᱟᱱᱟᱢ ᱴᱚᱴᱷᱟ ᱨᱮᱱ ᱛᱟᱢᱟᱢ ᱦᱚᱲ, ᱢᱮᱱᱫᱚ ᱱᱚᱣᱟ ᱥᱮ ᱵᱷᱟᱨᱚᱛ ᱫᱤᱥᱚᱢ ᱵᱟᱦᱨᱮ ᱨᱮᱱ ᱦᱚᱲ ᱠᱚᱦᱚᱸ ᱥᱚᱨᱦᱟᱭ ᱵᱚᱸᱜᱟ ᱨᱮᱜᱮ ᱠᱚ ᱥᱚᱨᱦᱟᱭᱚᱜ ᱠᱟᱱ ᱛᱟᱦᱮᱸᱫ᱾ ᱱᱚᱛᱮ ᱧᱮᱞᱚᱜ ᱠᱟᱱᱟ ᱯᱩᱥ ᱵᱚᱸᱜᱟ ᱨᱮᱱᱟᱜ ᱥᱚᱦᱨᱟᱭ, ᱱᱚᱛᱮ ᱧᱮᱞᱚᱜ ᱠᱟᱱᱟ ᱥᱚᱦᱨᱟᱭ ᱵᱚᱸᱜᱟ ᱚᱠᱛᱚ ᱨᱮᱱᱟᱜ ᱥᱚᱦᱨᱟᱭ, ᱟᱨ ᱧᱮᱞᱚᱜᱚᱜ ᱠᱟᱱᱟ ᱱᱮᱰᱟ ᱱᱮᱰᱟ ᱥᱚᱦᱨᱟᱭ᱾ ᱚᱱᱟ ᱫᱚ ᱱᱤᱡᱮᱨ ᱞᱮᱠᱟᱛᱮ ᱫᱤᱱ ᱠᱚ ᱱᱮᱰᱟ ᱜᱚᱴᱟᱭᱮᱫᱟ᱾ ᱚᱠᱚᱭ ᱫᱚ ᱟᱢᱵᱟᱵᱟᱹᱥᱭᱟᱹ ᱠᱷᱚᱱᱟᱜ ᱯᱮ ᱫᱤᱱ ᱠᱚ ᱵᱟᱫᱟᱜ ᱠᱟᱱᱟ, ᱚᱠᱚᱭ ᱢᱚᱬᱮ ᱢᱟᱦᱟ ᱠᱚ ᱵᱟᱫᱟᱜ ᱠᱟᱱᱟ, ᱚᱠᱚᱭ ᱫᱚ ᱟᱨᱚ ᱯᱩᱨᱱᱤᱢᱟ ᱨᱮᱠᱚ ᱥᱚᱦᱨᱟᱭᱚᱜ ᱠᱟᱱᱟ᱾ ᱱᱚᱝᱠᱟ ᱛᱟᱦᱞᱮ ᱵᱷᱮᱱᱮᱜᱟᱨ ᱪᱤᱛᱟᱹᱨ ᱧᱮᱞᱚᱜᱚᱜ ᱠᱟᱱᱟ᱾ ᱥᱮᱫᱟᱭ ᱡᱟᱦᱟᱸ ᱞᱮᱠᱟ ᱡᱩᱣᱟᱹᱱ ᱠᱚᱠᱚ ᱚᱱᱟ ᱥᱚᱦᱨᱟᱭ ᱟᱠᱷᱲᱟ ᱨᱮ ᱢᱟᱱᱟᱣ ᱞᱟᱹᱜᱤᱫ ᱠᱚ ᱡᱚᱯᱲᱟᱣ ᱞᱮᱱᱟ, ᱱᱮᱛᱟᱨ ᱠᱤ ᱚᱱᱠᱟ ᱫᱤᱥᱟᱹᱜ ᱠᱟᱱᱟ ᱠᱚ ᱡᱩᱣᱟᱹᱱ ᱠᱚ? ᱵᱟᱝ, ᱢᱤᱫᱴᱟᱝ ᱟᱹᱨᱩ ᱧᱮᱞᱚᱜ ᱠᱟᱱᱟ᱾ ᱥᱚᱦᱨᱟᱭ ᱧᱩᱛᱩᱢ ᱟᱛᱮᱫ ᱰᱟᱦᱟᱨ ᱨᱮ ᱵᱟᱝ ᱮᱴᱟᱜ ᱠᱚᱨᱮ ᱥᱚᱦᱨᱟᱭ ᱴᱟᱺᱰᱤ ᱨᱮᱫᱚ ᱵᱟᱝ ᱠᱚ ᱥᱚᱦᱨᱟᱭᱚᱜ ᱠᱟᱱᱛᱮ, ᱮᱴᱟᱜ ᱠᱚᱨᱮ ᱦᱚᱸ ᱥᱚᱦᱨᱟᱭ ᱧᱩᱛᱩᱢ ᱛᱮᱵᱚᱱ ᱮᱱᱮᱡ ᱥᱮᱨᱮᱧᱮᱫ ᱠᱟᱱᱟ᱾ ᱟᱪᱪᱷᱟ, ᱛᱟᱦᱞᱮ ᱵᱤᱯᱞᱚᱵ ᱵᱟᱹᱵᱩ ᱞᱟᱹᱭ ᱛᱟᱵᱚᱱ ᱢᱮ᱾ ᱱᱮᱛᱟᱨ ᱡᱟᱦᱟᱸ ᱥᱚᱦᱨᱟᱭ ᱢᱟᱱᱟᱜ ᱠᱟᱱᱟ, ᱱᱮᱛᱟᱨ ᱫᱚ ᱡᱩᱣᱟᱹᱱ ᱠᱚᱣᱟᱜ ᱥᱮᱞᱮᱫ ᱥᱚᱦᱨᱟᱭ ᱨᱮ ᱟᱹᱰᱤ ᱜᱮ ᱠᱚᱢ ᱟᱠᱟᱱᱟ, ᱮᱠᱫᱚᱢ ᱞᱟᱹᱭ ᱜᱟᱱᱚᱜᱼᱟ ᱵᱟᱝ ᱞᱮᱠᱟᱜᱮ᱾ ᱪᱮᱫᱟᱜ ᱥᱮ ᱟᱠᱚ ᱥᱚᱦᱨᱟᱭ ᱯᱳᱭᱞᱳ ᱫᱚ ᱦᱩᱭᱩᱜ ᱠᱟᱱᱟ ᱥᱚᱦᱨᱟᱭ ᱨᱮᱱᱟᱜ ᱮᱱᱮᱡ ᱥᱮᱨᱮᱧ ᱨᱩ ᱨᱟᱦᱟ ᱵᱟᱝ ᱠᱚ ᱵᱟᱰᱟᱭᱟ, ᱟᱨ ᱟᱠᱚᱛᱮ ᱵᱟᱰᱟᱭ ᱨᱮᱱᱟᱜ ᱦᱚᱸ ᱵᱟᱝ ᱠᱚ ᱨᱤᱠᱟᱹᱣ ᱠᱟᱫᱟ᱾ ᱡᱟᱦᱟᱸ ᱛᱤᱱᱟᱹᱜ ᱠᱚ ᱨᱤᱠᱟᱹᱭᱮᱫᱟ, ᱚᱱᱟ ᱨᱮᱱᱟᱜ ᱥᱚᱝᱠᱷᱟ ᱫᱚ ᱟᱹᱰᱤ ᱜᱮ ᱠᱚᱢ ᱜᱮᱭᱟ᱾ ᱟᱫᱚ ᱡᱟᱦᱟᱸ ᱨᱮ ᱚᱱᱠᱟᱱ ᱦᱚᱲ ᱠᱚ ᱥᱮᱴᱮᱨᱚᱜ ᱨᱮᱦᱚᱸ, ᱟᱫᱚ ᱩᱱᱠᱩ ᱫᱚ ᱟᱹᱰᱤ ᱠᱚᱢ ᱠᱷᱟᱹᱛᱤᱨ ᱛᱮ, ᱟᱠᱚᱣᱟᱜ ᱢᱮᱡᱚᱨᱤᱴᱤ ᱵᱟᱝ ᱦᱩᱭᱩᱜ ᱛᱮ ᱟᱠᱚ ᱚᱱᱟ ᱡᱟᱭᱜᱟ ᱨᱮ ᱵᱟᱝ ᱠᱚ ᱡᱤᱛᱠᱟᱹᱨᱚᱜᱼᱟ᱾ ᱟᱨ ᱡᱟᱦᱟᱸᱭ ᱵᱟᱝ ᱵᱟᱲᱟᱭ ᱯᱟᱦᱴᱟ ᱨᱮᱱ ᱦᱚᱲ ᱡᱟᱹᱥᱛᱤ ᱠᱚ ᱦᱩᱭᱩᱜᱼᱟ, ᱟᱫᱚ ᱩᱱᱠᱩ ᱫᱚ ᱡᱮᱦᱮᱛᱩ ᱵᱟᱠᱚ ᱵᱟᱲᱟᱭᱟ, ᱟᱫᱚ ᱩᱱᱠᱩ ᱫᱚ ᱚᱱᱟ ᱠᱷᱚᱡᱚᱜ ᱠᱟᱱᱟ ᱠᱚ, ᱥᱚᱨᱦᱟᱭ ᱠᱟᱱᱟ, ᱨᱟᱹᱥᱠᱟᱹᱭ ᱦᱩᱭᱩᱜᱼᱟ᱾ ᱛᱟᱦᱚᱞᱮ ᱠᱷᱟᱱ ᱟᱹᱛᱩ ᱠᱩᱞᱦᱤ ᱨᱮ ᱫᱮᱱ ᱵᱤᱞᱤᱫ ᱵᱟᱞᱟᱝ ᱞᱟᱭᱤᱴ ᱛᱮ ᱥᱟᱡᱟᱣ ᱠᱟᱛᱮᱫ, ᱰᱤᱡᱮ ᱵᱚᱱ ᱟᱹᱜᱩᱭ ᱛᱮ ᱟᱨ ᱢᱤᱫ ᱧᱤᱫᱟᱹ ᱪᱷᱟᱯᱚᱞ ᱵᱚᱱ ᱮᱱᱮᱡᱼᱟ, ᱪᱷᱟᱯᱚᱞ ᱮᱱᱮᱡ ᱠᱟᱛᱮᱫ ᱠᱚ ᱯᱟᱨᱚᱢ ᱮᱫᱟ᱾ ᱱᱚᱣᱟ ᱫᱚ ᱠᱟᱨᱚᱱ ᱟᱠᱚ ᱚᱱᱟ ᱥᱚᱨᱦᱟᱭ ᱨᱮᱱᱟᱜ ᱢᱚᱦᱚᱛ ᱟᱨ ᱚᱱᱟ ᱨᱮᱱᱟᱜ ᱮᱱᱮᱡ ᱥᱮᱨᱮᱧ ᱨᱮᱱᱟᱜ ᱜᱟᱵᱮ ᱨᱟᱹᱥᱠᱟᱹ ᱛᱮᱫ ᱵᱟᱝ ᱠᱚ ᱟᱸᱜᱚᱪ ᱧᱟᱢ ᱟᱠᱟᱫ ᱠᱷᱟᱹᱛᱤᱨ ᱛᱮ ᱚᱱᱟ ᱡᱟᱭᱜᱟ ᱥᱮᱫ ᱠᱚ ᱢᱚᱦᱰᱟᱜ ᱠᱟᱱᱟ᱾ ᱟᱨᱚ ᱠᱤᱪᱷᱩ ᱜᱟᱱ ᱴᱚᱴᱷᱟ ᱨᱮ ᱧᱮᱞᱚᱜ ᱠᱟᱱᱟ ᱥᱮ ᱠᱤᱪᱷᱩ ᱜᱟᱱ ᱟᱹᱛᱩ ᱠᱚᱨᱮ ᱚᱱᱟ ᱞᱮᱥᱟᱲᱦᱮᱫ ᱛᱮ ᱚᱠᱟ ᱠᱚᱨᱮ ᱫᱚ ᱯᱷᱩᱴᱵᱚᱞ ᱠᱷᱮᱞᱳᱰ ᱦᱮᱯᱨᱟᱣ ᱠᱚ ᱥᱤᱨᱡᱟᱹᱣᱮᱫᱼᱟ, ᱚᱠᱟ ᱠᱚᱨᱮ ᱫᱚ ᱚᱨᱜᱮᱥᱴᱟᱨ ᱦᱚᱸᱠᱚ ᱥᱤᱨᱡᱟᱹᱣᱮᱫᱼᱟ᱾ ᱟᱪᱪᱷᱟ᱾ ᱱᱚᱝᱠᱟ ᱠᱟᱛᱮᱫ ᱱᱚᱣᱟ ᱠᱚᱫᱚ ᱠᱤᱱᱛᱩ ᱯᱩᱨᱩᱫᱷᱩᱞ ᱠᱚᱫᱚ ᱵᱟᱝ ᱠᱚ ᱥᱤᱨᱡᱟᱹᱣᱮᱫᱟ, ᱱᱚᱣᱟ ᱠᱚᱫᱚ ᱡᱩᱣᱟᱹᱱ ᱠᱚᱜᱮ ᱠᱚ ᱥᱤᱨᱡᱟᱹᱣᱮᱫᱟ᱾ ᱟᱨ ᱱᱚᱣᱟ ᱠᱚ ᱥᱤᱨᱡᱟᱹᱣ ᱫᱚ ᱠᱤᱱᱛᱩ ᱥᱚᱨᱦᱟᱭ ᱯᱚᱨᱚᱵᱽ ᱵᱟᱠᱷᱨᱟ ᱛᱮᱫᱚ ᱟᱹᱰᱤ ᱵᱟᱹᱲᱤᱡ ᱟᱱᱟᱜ ᱠᱟᱱᱟ᱾ ᱠᱟᱨᱚᱱ ᱥᱚᱨᱦᱟᱭ ᱨᱮᱫᱚ ᱮᱴᱟᱜ ᱞᱮᱥᱟᱲᱦᱮᱫ ᱛᱮᱫᱚ ᱵᱟᱵᱚᱱ ᱥᱚᱨᱦᱟᱭ ᱫᱟᱲᱮᱭᱟᱜᱼᱟ᱾ ᱞᱚᱥᱚ ᱵᱟᱹᱵᱩ? ᱦᱮᱸ, ᱟᱨ ᱤᱧ ᱫᱚ ᱱᱚᱣᱟᱧ ᱩᱭᱦᱟᱹᱨ ᱮᱫᱟ, ᱥᱚᱦᱨᱟᱭ ᱫᱚ, ᱥᱚᱦᱨᱟᱭ ᱨᱮ ᱟᱹᱰᱤ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱛᱚᱞ ᱢᱮᱱᱟᱜᱼᱟ ᱮᱱᱮᱡ ᱥᱮᱨᱮᱧ ᱨᱮ᱾ ᱱᱚᱣᱟ ᱮᱱᱮᱡ ᱥᱮᱨᱮᱧ ᱥᱮ ᱞᱟᱭᱼᱞᱟᱠᱪᱟᱨ ᱟᱹᱨᱩ ᱯᱷᱮᱨᱟᱣ ᱫᱚ ᱢᱟᱞᱚᱴᱚᱜ ᱨᱮᱱᱟᱜ ᱢᱤᱫᱴᱟᱝ ᱰᱟᱦᱟᱨ ᱠᱟᱱᱟ᱾ ᱟᱪᱪᱷᱟ᱾ ᱟᱨ ᱢᱤᱫᱴᱟᱝ ᱧᱮᱞ ᱧᱟᱢᱚᱜ ᱠᱟᱱᱟ, ᱡᱟᱦᱟᱸ ᱠᱚᱨᱮ ᱛᱩᱢᱫᱟᱜ ᱴᱟᱢᱟᱠ ᱟᱛᱮᱫ ᱠᱚ ᱮᱱᱮᱡ ᱥᱮᱨᱮᱧ ᱠᱟᱱ ᱨᱮᱦᱚᱸ, ᱚᱸᱰᱮ ᱦᱚᱸ ᱥᱮᱨᱮᱧ ᱨᱮᱱᱟᱜ ᱱᱩᱱᱟᱹᱜ ᱟᱹᱨᱩ ᱯᱷᱮᱨᱟᱣ ᱦᱩᱭᱩᱜ ᱠᱟᱱᱟ᱾ ᱢᱮᱱᱫᱚ ᱥᱮᱫᱟᱭ ᱨᱮᱱᱟᱜ ᱡᱟᱦᱟᱸ ᱥᱮᱨᱮᱧ ᱨᱮᱫᱚ ᱥᱚᱨᱦᱟᱭ ᱨᱮᱱᱟᱜ ᱱᱟᱜᱟᱢ ᱠᱟᱛᱷᱟ ᱡᱚᱯᱲᱟᱣ ᱢᱮᱱᱟᱜᱼᱟ, ᱥᱚᱨᱦᱟᱭ ᱨᱮᱱᱟᱜ ᱢᱚᱦᱚᱛ ᱠᱟᱛᱷᱟ ᱡᱚᱯᱲᱟᱣ ᱢᱮᱱᱟᱜᱼᱟ, ᱚᱱᱠᱟᱱᱟᱜ ᱥᱮᱨᱮᱧ ᱠᱚ ᱵᱟᱝ ᱨᱮᱞᱟᱣ ᱠᱟᱛᱮᱫ ᱡᱟᱦᱟᱸᱭ ᱡᱩᱣᱟᱹᱱ ᱠᱚ, ᱩᱱᱠᱩ ᱫᱚ ᱟᱠᱚ ᱞᱮᱠᱟᱛᱮ ᱡᱩᱣᱟᱹᱱ ᱢᱚᱱᱮ ᱞᱮᱠᱟᱱᱟᱜ ᱥᱮᱨᱮᱧ ᱠᱚ ᱥᱟᱹᱛ ᱥᱟᱯᱲᱟᱣ ᱮᱫᱟ᱾ ᱥᱟᱹᱛ ᱥᱟᱯᱲᱟᱣ ᱮᱫᱟ ᱥᱮ ᱜᱟᱵᱟᱱ ᱠᱟᱛᱮᱫ ᱚᱱᱟ ᱟᱠᱷᱲᱟ ᱨᱮᱠᱚ ᱨᱮᱞᱟᱣᱮᱫᱼᱟ᱾ ᱟᱫᱚ ᱱᱚᱣᱟ ᱛᱮᱫᱚ ᱪᱤᱠᱟᱹᱜ ᱠᱟᱱᱟ, ᱥᱚᱨᱦᱟᱭ ᱨᱮᱱᱟᱜ ᱱᱟᱜᱟᱢ ᱮᱸᱰᱮᱞᱚᱜ ᱠᱟᱱᱟ, ᱥᱚᱨᱦᱟᱭ ᱨᱮᱱᱟᱜ ᱢᱚᱦᱚᱛ ᱟᱫᱚᱜ ᱥᱮᱫ ᱪᱟᱞᱟᱜ ᱠᱟᱱᱟ᱾ ᱚᱱᱟ ᱫᱚ ᱯᱟᱹᱦᱤᱞ ᱥᱮᱨᱮᱧ ᱜᱮ ᱫᱚᱦᱚ ᱤᱫᱤ ᱞᱮᱠᱷᱟᱱ ᱟᱹᱰᱤ ᱱᱟᱯᱟᱭᱚᱜᱼᱟ᱾ ᱱᱚᱜᱼᱚᱭ ᱡᱮ ᱡᱩᱣᱟᱹᱱ ᱠᱚ ᱱᱚᱣᱟ ᱥᱚᱦᱨᱟᱭ ᱯᱚᱨᱚᱵᱽ ᱥᱮᱫ ᱵᱟᱝ ᱵᱟᱛᱟᱣ ᱠᱟᱛᱮ ᱟᱠᱚ ᱞᱮᱠᱟ ᱠᱚ ᱢᱟᱱᱟᱣ ᱨᱮᱱᱟᱜ ᱠᱚ ᱨᱤᱠᱟᱹᱭᱮᱫᱟ, ᱱᱚᱝᱠᱟᱱ ᱪᱮᱫᱟᱜ ᱥᱤᱨᱡᱟᱹᱜ ᱠᱟᱱᱟ? ᱠᱟᱨᱚᱱ ᱫᱚ ᱪᱮᱫ? ᱚᱡᱮ ᱫᱚ ᱪᱮᱫ? ᱟᱵᱚᱨᱮᱱ ᱢᱚᱬᱮ ᱵᱟᱵᱟ ᱜᱟᱹᱞᱤᱢ ᱠᱚ, ᱩᱱᱠᱩ ᱢᱤᱫ ᱞᱮᱠᱟᱛᱮ ᱫᱤᱥᱟᱹ ᱟᱠᱚ ᱦᱩᱭᱩᱜ ᱛᱟᱵᱚᱱᱟ ᱡᱮ, "ᱵᱟᱹᱵᱩ, ᱱᱚᱣᱟ ᱫᱚ ᱟᱫᱚᱜ ᱥᱮᱱ ᱯᱮ ᱢᱚᱦᱰᱟᱜ ᱠᱟᱱ ᱛᱟᱵᱚᱱᱟ᱾" ᱚᱱᱟ ᱠᱷᱟᱹᱛᱤᱨ ᱟᱠᱚ ᱡᱟᱦᱟᱸ ᱠᱚ ᱞᱩᱛᱩᱨ ᱨᱮᱠᱚ ᱨᱮᱵᱮᱫ ᱫᱚᱦᱚ ᱟᱠᱟᱫ ᱥᱮ ᱨᱩ ᱠᱚ ᱥᱮᱬᱟ ᱟᱠᱟᱫ, ᱚᱱᱟ ᱠᱚ ᱩᱱᱠᱩ ᱥᱮᱬᱟ ᱟᱠᱚ ᱨᱮᱱᱟᱜ ᱨᱤᱠᱟᱹ ᱦᱩᱭᱩᱜ ᱛᱟᱠᱚᱣᱟ᱾ ᱱᱚᱣᱟ ᱨᱮᱱᱟᱜ ᱢᱤᱫᱴᱮᱱ ᱟᱱᱟᱴ ᱦᱩᱭᱩᱜ ᱠᱟᱱᱟ, ᱡᱟᱦᱟᱸ ᱫᱚ ᱟᱠᱚ ᱛᱟᱞᱟᱨᱮ ᱚᱱᱠᱟ ᱞᱮᱠᱟ ᱠᱟᱛᱮᱫ ᱥᱮ ᱱᱤᱡᱮᱨᱟᱜ ᱞᱟᱭᱼᱞᱟᱠᱪᱟᱨ ᱨᱮᱱᱟᱜ ᱟᱹᱨᱤ ᱞᱮᱠᱟᱛᱮ ᱥᱮᱪᱮᱫ ᱵᱟᱝ ᱠᱚ ᱧᱟᱢ ᱟᱠᱟᱫᱟ᱾ ᱩᱱᱠᱩ ᱡᱩᱫᱤ ᱟᱯᱱᱟᱨᱟᱜ ᱞᱟᱭᱼᱞᱟᱠᱪᱟᱨ ᱟᱹᱨᱤᱪᱟᱹᱞᱤ ᱞᱮᱠᱟᱛᱮ ᱥᱮᱪᱮᱫ ᱠᱚ ᱧᱟᱢ ᱠᱮᱭᱟ, ᱛᱟᱦᱚᱞᱮ ᱠᱷᱟᱱ ᱫᱚ ᱚᱱᱟ ᱡᱮ ᱱᱚᱣᱟ ᱥᱚᱦᱨᱟᱭ ᱯᱚᱨᱚᱵᱽ ᱵᱟᱫ ᱠᱟᱛᱮ ᱛᱮᱦᱮᱧ ᱯᱷᱩᱴᱵᱚᱞ ᱠᱷᱮᱞᱳᱰ ᱦᱮᱯᱨᱟᱣ ᱥᱟᱯᱲᱟᱣ ᱥᱮ ᱚᱨᱠᱮᱥᱴᱨᱟ ᱯᱨᱳᱜᱨᱟᱢ ᱫᱚᱦᱚ, ᱱᱚᱝᱠᱟᱱᱟᱜ ᱩᱭᱦᱟᱹᱨ ᱵᱷᱟᱵᱽᱱᱟ ᱵᱟᱝ ᱛᱮᱭᱟᱨ ᱠᱚᱜ ᱛᱟᱠᱚᱣᱟ᱾ ᱟᱨ ᱢᱤᱫ ᱫᱚ ᱱᱚᱣᱟ ᱨᱮ ᱡᱟᱱᱛᱨᱤᱠ ᱥᱮ ᱴᱮᱠᱴᱟᱨ ᱨᱮᱱᱟᱜ ᱯᱨᱚᱵᱷᱟᱵᱽ ᱧᱩᱨ ᱟᱠᱟᱱᱟ᱾ ᱜᱟᱹᱭ ᱰᱟᱝᱨᱟ ᱟᱛᱮᱫ ᱫᱚ ᱥᱚᱦᱨᱟᱭ ᱵᱚᱱ ᱠᱷᱩᱱᱴᱟᱹᱣ ᱠᱚᱣᱟ, ᱢᱮᱱᱠᱷᱟᱱ ᱚᱲᱟᱜ ᱚᱲᱟᱜ ᱨᱮ ᱜᱟᱹᱭ ᱰᱟᱝᱨᱟ ᱵᱟᱹᱱᱩᱜ ᱠᱚᱣᱟ᱾ ᱚᱱᱟ ᱦᱚᱸ ᱢᱤᱫᱴᱟᱝ ᱜᱷᱟᱴᱛᱤ ᱠᱟᱱᱟ᱾ ᱚᱱᱟ ᱞᱮᱠᱟᱛᱮ ᱢᱟᱱᱟᱣ ᱵᱟᱝ ᱜᱟᱱᱚᱜ ᱠᱟᱱᱟ᱾ ᱵᱟᱝ ᱜᱟᱱᱚᱜ᱾ ᱟᱨ ᱪᱮᱫ ᱫᱤᱥᱟᱹᱜᱼᱟ? ᱡᱩᱣᱟᱹᱱ ᱠᱚ ᱡᱟᱦᱟᱸ ᱱᱤᱛᱚᱜ ᱠᱚ ᱠᱚᱨᱟᱣ ᱮᱫᱟ, ᱡᱮ ᱱᱤᱛᱚᱜ ᱫᱚ ᱥᱮᱪᱮᱫ ᱨᱮᱱᱟᱜ ᱦᱮᱯᱨᱟᱣ ᱪᱟᱞᱟᱜ ᱠᱟᱱᱟ, ᱱᱤᱛᱚᱜ ᱫᱚ ᱡᱚᱛᱚ ᱦᱚᱲ ᱜᱮ ᱥᱮᱪᱮᱫ ᱥᱮᱫ ᱵᱚᱱ ᱢᱚᱦᱰᱟᱣ ᱠᱟᱱᱟ᱾ ᱥᱟᱱᱟᱢ ᱡᱩᱣᱟᱹᱱ ᱠᱚ ᱥᱮᱪᱮᱫᱚᱜ ᱠᱟᱱᱟ ᱠᱚ, ᱟᱹᱛᱩ ᱚᱲᱟᱜ ᱨᱮᱢᱟ ᱵᱟᱝ ᱜᱮᱠᱚ ᱛᱟᱦᱮᱱ ᱠᱟᱱ, ᱛᱟᱦᱚᱞᱮ ᱡᱚᱛᱚ ᱦᱚᱲ ᱜᱮ ᱚᱠᱚᱭ ᱥᱠᱩᱞ, ᱦᱳᱥᱴᱮᱞ, ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱠᱚ ᱯᱟᱲᱦᱟᱜ ᱠᱟᱱᱟ᱾ ᱛᱟᱦᱚᱞᱮ ᱥᱮᱪᱮᱫ ᱨᱮᱱᱟᱜ ᱦᱮᱯᱨᱟᱣ ᱡᱩᱜᱽ ᱨᱮ ᱫᱟᱹᱲ ᱫᱟᱹᱲ ᱛᱮ ᱟᱫᱚ ᱡᱩᱣᱟᱹᱱ ᱠᱚᱫᱚ ᱚᱱᱛᱮ ᱜᱮᱠᱚ ᱮᱠᱫᱚᱢ ᱢᱤᱫ ᱢᱩᱠᱷᱤ ᱩᱛᱟᱹᱨᱚᱜ ᱠᱟᱱᱟ᱾ ᱟᱪᱪᱷᱟ᱾ ᱱᱚᱛᱮ ᱟᱯᱱᱟᱨᱟᱜ ᱞᱟᱠᱪᱟᱨ ᱥᱮᱫ ᱠᱚᱭᱚᱜ ᱨᱮᱱᱟᱜ ᱚᱠᱛᱚ ᱵᱟᱝ ᱠᱚ ᱧᱟᱢ ᱮᱫᱟ, ᱟᱨ ᱡᱟᱦᱟᱸ ᱡᱮ ᱩᱱᱠᱩ ᱵᱚᱱ ᱥᱮᱪᱮᱫ ᱟᱠᱚᱣᱟ ᱚᱱᱠᱟᱱᱟᱜ ᱚᱠᱛᱚ ᱵᱟᱝ ᱧᱟᱢᱚᱜ ᱠᱟᱱᱟ᱾ ᱟᱨ ᱤᱧ ᱢᱤᱫ ᱤᱧ ᱫᱤᱥᱟᱹᱭᱟ, ᱡᱩᱫᱤ ᱮᱴᱟᱜ ᱡᱟᱹᱛᱤ ᱠᱚᱣᱟᱜ ᱡᱟᱦᱟᱸ ᱢᱤᱭᱩᱡᱤᱠ ᱥᱮ ᱮᱱᱮᱡ ᱥᱮᱨᱮᱧ ᱨᱮᱱᱟᱝ ᱤᱛᱩᱱ ᱟᱥᱲᱟ ᱢᱮᱱᱟᱜᱼᱟ, ᱟᱪᱪᱷᱟ᱾ ᱟᱵᱚ ᱠᱷᱮᱨᱣᱟᱞ ᱥᱟᱶᱛᱟ ᱨᱮᱦᱚᱸ ᱟᱵᱚᱨᱮᱱ ᱡᱟᱦᱟᱸᱭ ᱠᱚ ᱪᱮᱢᱮᱫ ᱟᱠᱟᱱᱟ ᱥᱮᱠᱚ ᱵᱟᱲᱟᱭᱟ, ᱯᱩᱨᱩᱫᱷᱩᱞ ᱠᱚ, ᱩᱱᱠᱩ ᱠᱚ ᱟᱛᱮᱫ ᱚᱞ ᱟᱹᱠᱤᱞ ᱛᱮ ᱵᱟᱝ ᱠᱚ ᱞᱟᱦᱟ ᱟᱠᱟᱱ ᱨᱮᱦᱚᱸ ᱮᱱᱮᱡ ᱥᱮᱨᱮᱧ ᱛᱮᱫᱚ ᱟᱹᱰᱤ ᱠᱚ ᱥᱚᱨᱮᱥᱟ ᱥᱮᱠᱚ ᱟᱹᱰᱤ ᱠᱚ ᱛᱩᱠᱷᱩᱲᱟ᱾ ᱩᱱᱠᱩ ᱟᱛᱮᱫ ᱮᱱᱮᱡ ᱥᱮᱨᱮᱧ ᱥᱮ ᱤᱛᱩᱱ ᱟᱥᱲᱟ ᱵᱚᱱ ᱵᱮᱨᱮᱫ ᱞᱮᱠᱷᱟᱱ ᱯᱟᱞᱮᱱ ᱱᱚᱣᱟ ᱫᱚ ᱵᱟᱧᱪᱟᱣ ᱫᱚᱦᱚ ᱫᱟᱲᱮᱭᱟᱜᱼᱟ ᱵᱚᱱ᱾ ᱵᱤᱯᱞᱚᱵ ᱵᱟᱹᱵᱩ? ᱡᱟᱦᱟᱸ ᱞᱮᱠᱟ ᱥᱮᱪᱮᱫ ᱨᱮᱱᱟᱜ ᱟᱹᱨᱤ ᱢᱮᱱᱟᱜᱼᱟ, ᱚᱱᱠᱟ ᱞᱮᱠᱟᱛᱮ ᱥᱤᱞᱮᱵᱟᱥ ᱛᱟᱞᱟᱛᱮ ᱚᱞᱚᱜ ᱯᱟᱲᱦᱟᱣ ᱮᱛᱚᱦᱚᱵ ᱞᱮᱱᱠᱷᱟᱱ ᱚᱸᱰᱮ ᱟᱠᱚ ᱦᱚᱸ ᱚᱞᱚᱜ ᱯᱟᱲᱦᱟᱣ ᱨᱮᱱᱟᱜ ᱫᱟᱣ ᱠᱚ ᱧᱟᱢᱟ᱾ ᱚᱞᱚᱜ ᱯᱟᱲᱦᱟᱜ ᱯᱟᱴ ᱨᱮ ᱡᱚᱠᱷᱚᱱ ᱟᱨᱚ ᱠᱚ ᱥᱮᱪᱮᱫ ᱠᱚ ᱧᱟᱢᱟ, ᱛᱟᱦᱚᱞᱮ ᱟᱨᱚ ᱩᱱᱫᱚ ᱚᱱᱟ ᱨᱮᱱᱟᱜ ᱢᱚᱦᱚᱛ ᱛᱮᱫ ᱜᱟᱹᱦᱤᱨ ᱠᱚ ᱵᱩᱡᱷᱟᱹᱣ ᱧᱟᱢ ᱫᱟᱲᱮᱭᱟᱜᱼᱟ᱾ ᱚᱞᱚᱜ ᱯᱟᱲᱦᱟᱣ ᱦᱚᱸ ᱦᱩᱭᱩᱜ ᱛᱟᱭᱟ ᱟᱨ ᱟᱭᱟᱜ ᱞᱟᱠᱪᱟᱨ ᱥᱮᱫ ᱚᱱᱛᱮ ᱵᱟᱹᱭ ᱵᱟᱹᱭ ᱛᱮ ᱩᱱᱤ ᱟᱹᱭᱩᱨ ᱤᱫᱤ ᱦᱚᱸ ᱜᱟᱱᱚᱜᱼᱟ᱾ ᱛᱚ ᱱᱚᱜᱼᱚᱭ ᱡᱮ ᱱᱚᱜᱼᱚᱭ ᱡᱩᱣᱟᱹᱱ ᱠᱚ ᱱᱤᱛᱚᱜ ᱥᱚᱦᱨᱟᱭ ᱯᱚᱨᱚᱵᱽ ᱡᱚᱛᱷᱟᱛ ᱥᱟᱺᱦᱤᱡ ᱢᱟᱱᱟᱣ ᱞᱟᱹᱜᱤᱫ ᱛᱮ ᱡᱩᱣᱟᱹᱱ ᱠᱚ ᱚᱠᱟ ᱞᱮᱠᱟ ᱟᱸᱜᱤᱵᱷᱟᱨ ᱜᱚᱜ ᱞᱮᱠ ᱠᱟᱱ ᱛᱟᱠᱚᱣᱟ? ᱡᱩᱣᱟᱹᱱ ᱠᱚ ᱡᱟᱦᱟᱸ ᱟᱸᱜᱤᱵᱷᱟᱨ ᱟᱠᱚ ᱜᱚᱜ ᱞᱟᱹᱠᱛᱤ ᱠᱟᱱᱟ, ᱦᱳᱭᱛᱳ ᱡᱩᱣᱟᱹᱱ ᱠᱚ ᱛᱟᱞᱟᱨᱮ ᱢᱤᱫᱴᱟᱝ ᱵᱷᱮᱯᱮᱜᱮᱫ ᱛᱮᱭᱟᱨᱚᱜ ᱠᱟᱱᱟ᱾ ᱟᱠᱚ ᱠᱚ ᱞᱟᱹᱭᱫᱟ ᱡᱮ ᱟᱞᱮ ᱫᱚ ᱯᱩᱨᱩᱫᱷᱩᱞ ᱠᱚ ᱵᱟᱝ ᱠᱚ ᱦᱚᱦᱚ ᱟᱞᱮ ᱠᱟᱱᱟ᱾ ᱚᱱᱟ ᱫᱚ ᱡᱩᱣᱟᱹᱱ ᱠᱚ ᱛᱟᱞᱟᱨᱮ ᱢᱤᱫᱴᱮᱱ ᱥᱮᱪᱮᱫ ᱨᱮᱱᱟᱜ ᱟᱱᱟᱴ ᱛᱮᱭᱟᱨᱚᱜ ᱠᱟᱱᱟ᱾ ᱠᱟᱨᱚᱱ ᱟᱠᱚ ᱢᱚᱱᱮ ᱛᱟᱞᱟᱨᱮ ᱢᱤᱫᱴᱮᱱ ᱥᱚᱝᱠᱳᱪ ᱵᱳᱫᱷ ᱠᱚ ᱛᱮᱭᱟᱨ ᱮᱫᱟ᱾ ᱦᱚᱦᱚ ᱫᱚ ᱚᱠᱚᱭ ᱦᱚᱸ, ᱢᱟᱱᱮ, ᱵᱷᱟᱹᱜᱤ ᱠᱟᱹᱢᱤ ᱨᱮᱫᱚ ᱴᱟᱴᱠᱟ ᱫᱚ ᱵᱟᱭ ᱦᱚᱦᱚ ᱟᱢᱟ᱾ ᱟᱢᱛᱮ ᱪᱟᱞᱟᱣ ᱠᱟᱛᱮ ᱚᱸᱰᱮ ᱥᱮᱞᱮᱫᱚᱜ ᱦᱩᱭᱩᱜᱼᱟ, ᱚᱱᱟ ᱨᱮᱱᱟᱜ ᱢᱚᱦᱚᱛ ᱵᱩᱡᱷᱟᱹᱣ ᱧᱟᱢ ᱦᱩᱭᱩᱜᱼᱟ᱾ ᱵᱩᱡᱷᱟᱹᱣ ᱧᱟᱢ ᱞᱮᱠᱷᱟᱱ, ᱢᱮᱱᱫᱚ ᱚᱱᱟ ᱵᱩᱡᱷᱟᱹᱣ ᱧᱟᱢ ᱞᱟᱹᱜᱤᱫ ᱦᱚᱸ ᱟᱡ ᱛᱮᱜᱮ ᱠᱤᱱᱛᱩ ᱱᱤᱛᱚᱜ ᱫᱚ ᱥᱮᱞᱮᱫᱚᱜ ᱞᱟᱜᱟᱣ ᱮᱭᱟ᱾ ᱥᱮᱞᱮᱫᱚᱜ ᱞᱟᱜᱟᱣ ᱮᱭᱟ᱾ ᱛᱚ ᱞᱚᱥᱚ ᱵᱟᱹᱵᱩ, ᱟᱢᱟᱜ ᱟᱨ ᱫᱤᱥᱟᱹ ᱛᱮ ᱪᱮᱫ ᱟᱵᱚᱣᱟᱜ ᱫᱚ ᱮᱱᱮᱡ ᱥᱮᱨᱮᱧ ᱫᱚ ᱯᱟᱨᱥᱚᱱᱟᱞᱤᱴᱤ ᱟᱨ ᱟᱭᱰᱮᱱᱴᱤᱴᱤ ᱦᱚᱸ ᱠᱟᱱᱟ, ᱥᱮ ᱩᱯᱨᱩᱢ ᱦᱚᱸ ᱠᱟᱱᱟ᱾ ᱟᱵᱚᱣᱟᱜ ᱮᱱᱮᱡ ᱥᱮᱨᱮᱧ ᱫᱚ ᱮᱴᱟᱜ ᱡᱟᱹᱛᱤ ᱠᱚ ᱥᱟᱞᱟᱜ ᱵᱟᱝ ᱢᱤᱫᱚᱜ ᱛᱟᱵᱚᱱᱟ᱾ ᱟᱪᱪᱷᱟ᱾ ᱚᱱᱟ ᱫᱚ ᱠᱟᱜᱚᱡᱽ ᱠᱚᱞᱚᱢ ᱨᱮ ᱠᱷᱚᱫᱟ ᱫᱚᱦᱚᱭ ᱛᱮᱫᱚ ᱵᱟᱝᱟ᱾ ᱵᱟᱱᱟᱢ ᱫᱚ ᱨᱮᱛᱟ ᱦᱩᱭᱩᱜᱼᱟ, ᱛᱩᱢᱫᱟᱜ ᱫᱚ ᱪᱟᱲᱟᱝ ᱦᱩᱭᱩᱜᱼᱟ, ᱴᱟᱢᱟᱠ ᱦᱚᱸ ᱨᱩ ᱦᱩᱭᱩᱜᱼᱟ, ᱠᱟᱸᱥᱟ ᱠᱚᱨᱛᱟᱞ ᱚᱱᱟ ᱚᱠᱟ ᱞᱮᱠᱟ ᱞᱟᱲᱟᱣ ᱦᱩᱭᱩᱜᱼᱟ, ᱚᱱᱟ ᱫᱚ ᱯᱷᱤᱡᱤᱠᱮᱞᱤ ᱵᱷᱟᱵᱽ ᱥᱮ ᱦᱚᱲᱢᱚ ᱟᱛᱮᱫ, ᱱᱤᱡᱮ ᱥᱩᱨ ᱟᱛᱮᱫ ᱜᱮ ᱚᱱᱟ ᱫᱚ ᱪᱮᱫᱚᱜ ᱜᱟᱱᱚᱜᱚᱜᱼᱟ᱾ ᱛᱟᱦᱞᱮ ᱱᱚᱜᱼᱚ ᱱᱚᱣᱟ ᱠᱚ ᱟᱸᱜᱤᱵᱷᱟᱨ ᱡᱩᱣᱟᱹᱱ ᱠᱚ ᱜᱚᱜ ᱞᱟᱹᱠᱛᱤ ᱠᱟᱱ ᱛᱟᱠᱚᱣᱟ᱾ ᱱᱤᱛᱚᱜ ᱨᱮᱱ ᱡᱩᱣᱟᱹᱱ ᱠᱚᱜᱮ ᱦᱟᱯᱮᱱ ᱫᱤᱱ ᱨᱮᱱ ᱟᱹᱜᱩᱣᱟᱹᱱ ᱠᱚ ᱦᱩᱭᱩᱜᱼᱟ, ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱱᱚᱣᱟ ᱧᱮᱞᱚᱜᱚᱜ ᱠᱟᱱᱟ ᱡᱮ ᱥᱚᱦᱨᱟᱭ ᱯᱚᱨᱚᱵᱽ ᱢᱟᱱᱟᱣ ᱨᱮ ᱛᱤᱨᱞᱟᱹ ᱠᱚᱣᱟᱜ ᱮᱱᱮᱢ ᱟᱹᱰᱤ ᱢᱟᱨᱟᱝ ᱢᱮᱱᱟᱜᱼᱟ᱾ ᱛᱚ ᱞᱚᱥᱚ ᱵᱟᱹᱵᱩ, ᱞᱟᱹᱭ ᱛᱟᱵᱚᱱ ᱢᱮ, ᱛᱤᱨᱞᱟᱹ ᱠᱚᱣᱟᱜ ᱮᱱᱮᱢ ᱚᱠᱟ ᱞᱮᱠᱟ? ᱛᱤᱨᱞᱟᱹ ᱠᱚᱫᱚ ᱚᱲᱟᱜ ᱫᱩᱣᱟᱹᱨ ᱡᱮᱨᱮᱲ ᱯᱚᱛᱟᱣᱟᱠᱚ, ᱟᱹᱰᱤ ᱞᱮᱠᱟᱱᱟᱜ ᱠᱚ ᱠᱟᱹᱢᱤᱭᱟ, ᱥᱟᱡᱟᱣ ᱠᱚ, ᱨᱤᱞᱤ ᱯᱷᱤᱞᱤ, ᱵᱚᱸᱜᱟ ᱵᱩᱨᱩ ᱥᱮᱵᱟ ᱥᱮᱨᱣᱟ ᱨᱮᱱᱟᱜ ᱠᱚ ᱥᱚᱡᱽ ᱥᱟᱯᱟᱵ ᱠᱚᱦᱚᱸ ᱛᱮᱭᱟᱨᱟᱠᱚ᱾ ᱱᱩᱠᱩᱣᱟᱜ ᱮᱱᱮᱢ ᱦᱚᱸ ᱟᱹᱰᱤ ᱢᱟᱨᱟᱝ ᱜᱮ ᱛᱟᱠᱚᱣᱟ᱾ ᱟᱹᱰᱤ ᱢᱟᱨᱟᱝ ᱜᱮ ᱛᱟᱠᱚᱣᱟ᱾ ᱵᱤᱯᱞᱚᱵ ᱵᱟᱹᱵᱩ, ᱟᱢ? ᱜᱚᱲᱟ ᱜᱚᱲᱟ ᱪᱩᱢᱟᱹᱲᱟ ᱠᱚᱣᱟ, ᱠᱟᱸᱥᱟ ᱛᱷᱟᱹᱨᱤ ᱨᱮ ᱫᱮᱣᱦᱮ ᱢᱟᱹᱞᱤ ᱥᱟᱡᱟᱣ ᱠᱟᱛᱮᱫ, ᱚᱱᱟ ᱫᱷᱩᱵᱤ ᱜᱷᱟᱥ ᱠᱚ, ᱟᱫᱽᱣᱟ ᱪᱟᱣᱞᱮ ᱠᱚᱛᱮ ᱜᱟᱹᱭ ᱠᱚ ᱪᱩᱢᱟᱹᱲᱟ ᱠᱚᱣᱟ᱾ ᱥᱟᱶᱛᱮ ᱫᱚᱥᱟᱨ ᱫᱤᱱ ᱦᱤᱞᱳᱜ ᱫᱚ ᱟᱫᱚ ᱚᱲᱟᱜ ᱨᱮᱠᱚ ᱵᱚᱸᱜᱟ ᱵᱩᱨᱩᱜᱼᱟ᱾ ᱚᱲᱟᱜ ᱨᱮ ᱵᱚᱸᱜᱟ ᱵᱩᱨᱩ ᱞᱟᱦᱟ ᱦᱚᱸ ᱜᱚᱴᱟ ᱚᱲᱟᱜ ᱪᱷᱚᱸᱪ ᱪᱷᱚᱲᱟ ᱥᱟᱯᱷᱟᱭᱟ᱾ ᱤᱱᱟᱹ ᱯᱚᱨᱮ ᱟᱨᱚ ᱡᱟᱦᱟᱸ ᱠᱟᱹᱢᱤ ᱦᱚᱨᱟ ᱦᱤᱡᱩᱜ ᱠᱟᱱ ᱛᱟᱠᱚ ᱠᱷᱩᱱᱴᱟᱹᱣ ᱢᱟᱦᱟ ᱦᱤᱞᱳᱜ᱾ ᱠᱷᱩᱱᱴᱟᱹᱣ ᱢᱟᱦᱟ ᱦᱤᱞᱳᱜ ᱚᱱᱮ ᱡᱟᱦᱟᱸ ᱠᱷᱩᱱᱴᱤ ᱟᱹᱜᱩ ᱠᱟᱛᱮ ᱠᱚ ᱵᱤᱫ ᱟᱠᱟᱫ ᱫᱚ, ᱚᱸᱰᱮ ᱠᱚ ᱜᱩᱨᱤᱡ ᱥᱟᱯᱷᱟ ᱠᱮᱫᱟ᱾ ᱜᱩᱨᱤᱡ ᱥᱟᱯᱷᱟ ᱠᱟᱛᱮ ᱟᱨ ᱚᱸᱰᱮ ᱦᱚᱞᱚᱝ ᱛᱮᱠᱚ ᱜᱟᱨᱟ᱾ ᱟᱨ ᱢᱤᱫᱴᱮᱱ ᱞᱟᱦᱟ ᱫᱤᱱ ᱵᱚᱸᱜᱟ ᱦᱤᱞᱳᱜ ᱟᱜ ᱢᱤᱫᱴᱮᱱ ᱠᱟᱹᱢᱤᱧ ᱦᱤᱲᱤᱧ ᱦᱚᱴᱚ ᱠᱟᱫᱟ, ᱡᱟᱦᱟᱸ ᱫᱚ ᱵᱚᱸᱜᱟᱜ ᱨᱮ ᱚᱱᱟ ᱪᱷᱟᱴᱠᱟ ᱠᱷᱚᱱᱟᱜ ᱜᱚᱲᱟ ᱫᱩᱣᱟᱹᱨ ᱦᱟᱹᱵᱤᱡ ᱦᱚᱞᱚᱝ ᱛᱮᱠᱚ ᱜᱟᱨᱟ, ᱡᱟᱦᱟᱸ ᱫᱚ ᱞᱚᱥᱚᱫᱟ ᱞᱟᱹᱭ ᱠᱮᱫᱟ, ᱞᱤ ᱠᱚ ᱢᱮᱛᱟᱜ ᱠᱟᱱᱟ᱾ ᱚᱱᱟ ᱞᱤ ᱠᱚ ᱵᱮᱱᱟᱣᱟ᱾ ᱟᱨ ᱛᱤᱨᱞᱟᱹ ᱠᱚ ᱚᱱᱮ ᱠᱷᱩᱱᱴᱟᱹᱣ ᱦᱤᱞᱳᱜ ᱚᱱᱟ ᱠᱚ ᱵᱮᱱᱟᱣ ᱥᱟᱹᱛ ᱠᱮᱫᱟ, ᱛᱟᱦᱞᱮ ᱠᱷᱟᱱ ᱠᱷᱩᱱᱴᱟᱹᱣ ᱮᱦᱚᱵ ᱮᱱᱟ᱾ ᱠᱷᱩᱱᱴᱟᱹᱣ ᱮᱦᱚᱵ ᱠᱟᱛᱮ ᱩᱱᱠᱩ ᱥᱟᱲᱯᱟ ᱠᱚ ᱮᱱᱮᱡᱼᱟ᱾ ᱟᱨᱚ ᱫᱚᱥᱟᱨ ᱦᱤᱞᱳᱜ ᱫᱚ ᱡᱟᱞᱮ ᱢᱟᱦᱟ ᱦᱤᱡᱩᱜ ᱠᱟᱱᱟ, ᱤᱱᱟᱹ ᱦᱤᱞᱳᱜ ᱦᱚᱸ ᱥᱟᱱᱟᱢ ᱠᱚᱣᱟᱜ ᱡᱚᱢ ᱧᱩ ᱜᱮ ᱥᱟᱯᱲᱟᱣ ᱠᱟᱛᱮ ᱟᱫᱚ ᱢᱚᱬᱮ ᱢᱟᱦᱟ ᱫᱷᱩᱨᱤᱭᱟᱹ ᱠᱚ ᱢᱟᱱᱟᱣᱟ᱾ ᱟᱫᱚ ᱩᱱᱠᱩᱣᱟᱜ ᱠᱟᱹᱢᱤ ᱦᱚᱨᱟ ᱚᱱᱠᱟ ᱜᱮ ᱞᱮᱛᱟᱲ ᱪᱟᱞᱟᱜᱼᱟ᱾ ᱤᱧᱤᱧ ᱞᱟᱹᱭᱫᱟ, ᱩᱱᱠᱩ ᱠᱚ ᱵᱚᱭᱦᱟ ᱵᱚᱭᱦᱟ ᱠᱚ ᱦᱤᱲᱤᱧ ᱟᱠᱟᱫ ᱯᱟᱞᱮ ᱥᱮᱨᱣᱟ, ᱩᱱᱤ ᱦᱟᱛᱚᱢᱮ ᱞᱟᱹᱭ ᱟᱠᱚᱣᱟ᱾ ᱚᱱᱟ ᱠᱷᱟᱹᱛᱤᱨ ᱦᱚᱸ ᱠᱚ ᱱᱮᱣᱛᱟᱭᱮᱫ ᱠᱚᱣᱟ᱾ ᱩᱱᱤ ᱨᱤᱱ ᱫᱚ ᱵᱚᱭᱦᱟ ᱥᱮ ᱵᱟᱵᱟ ᱠᱚᱫᱚ ᱵᱟᱹᱱᱩᱜ ᱠᱚᱣᱟ, ᱦᱚᱯᱚᱱ ᱵᱟ ᱦᱚᱸ ᱵᱟᱹᱪᱩᱜ ᱠᱚ ᱠᱷᱟᱹᱛᱤᱨ ᱩᱱᱤ ᱦᱟᱛᱚᱢ ᱜᱮ ᱞᱟᱹᱭ ᱟᱠᱚ ᱛᱮ ᱚᱱᱟ ᱫᱚ ᱥᱮ ᱢᱟᱨᱟᱝ ᱫᱟᱹᱭ ᱯᱚᱨᱚᱵᱽ ᱦᱚᱸ ᱟᱵᱚ ᱥᱚᱦᱨᱟᱭ ᱯᱚᱨᱚᱵᱽ ᱫᱚᱵᱚᱱ ᱢᱮᱛᱟᱜᱼᱟ᱾ ᱛᱟᱦᱞᱮ ᱱᱚᱣᱟ ᱦᱚᱸ ᱠᱤᱱᱛᱩ ᱛᱤᱨᱞᱟᱹ ᱠᱚᱣᱟᱜ ᱟᱹᱰᱤ ᱢᱟᱨᱟᱝ ᱮᱱᱮᱢ ᱠᱟᱱᱟ᱾ ᱮᱱᱮᱢ ᱠᱟᱱᱟ᱾ ᱢᱮᱱᱟᱜᱼᱟ᱾ ᱛᱚ ᱱᱚᱜᱼᱚᱭ ᱡᱮ ᱡᱩᱣᱟᱹᱱ ᱠᱚ ᱱᱚᱣᱟ ᱥᱚᱦᱨᱟᱭ ᱢᱟᱱᱟᱣ ᱨᱮ ᱟᱹᱰᱤ ᱢᱟᱨᱟᱝ ᱮᱱᱮᱢ ᱥᱮ ᱟᱸᱜᱤᱵᱷᱟᱨ ᱠᱟᱱ ᱛᱟᱠᱚᱣᱟ, ᱛᱚ ᱟᱜᱟᱢ ᱱᱚᱣᱟ ᱥᱚᱦᱨᱟᱭ ᱱᱟᱯᱟᱭ ᱛᱮ ᱢᱟᱱᱟᱣ ᱢᱟᱯᱱᱟᱣ ᱞᱟᱹᱜᱤᱫ ᱟᱹᱵᱤᱱᱟᱜ ᱥᱟᱸᱫᱮᱥ ᱩᱱᱠᱩ ᱮᱢ ᱪᱟᱞ ᱟᱠᱚ ᱵᱤᱱ᱾ ᱥᱟᱱᱛᱟᱲ ᱥᱟᱶᱛᱟ ᱥᱮ ᱥᱚᱦᱨᱟᱭ ᱥᱮ ᱞᱟᱭᱼᱞᱟᱠᱪᱟᱨ ᱪᱮᱛᱟᱱ ᱟᱠᱚ ᱢᱟᱲᱟᱝ ᱜᱚᱨᱚᱡᱽ ᱟᱨ ᱜᱚᱨᱚᱵᱽ ᱛᱮᱭᱟᱨ ᱟᱠᱚ ᱞᱟᱹᱠᱛᱤᱭᱟᱱᱟ᱾ ᱚᱱᱟ ᱠᱚ ᱛᱮᱭᱟᱨ ᱞᱮᱠᱷᱟᱱ ᱟᱠᱚ ᱟᱠᱚᱛᱮ ᱮᱱᱮᱡ ᱥᱮᱨᱮᱧ ᱟᱠᱷᱲᱟ ᱥᱮ ᱥᱚᱦᱨᱟᱭ 12 ᱜᱚᱴᱟᱝ ᱪᱟᱸᱫᱳ ᱨᱮ ᱡᱟᱦᱟᱸ ᱞᱮᱠᱟᱱ ᱥᱮᱨᱣᱟ ᱢᱮᱱᱟᱜ ᱛᱟᱵᱚᱱ, ᱚᱱᱟ ᱢᱩᱫᱽᱨᱮ ᱛᱮᱦᱮᱧ ᱫᱚ ᱥᱚᱦᱨᱟᱭ ᱵᱟᱵᱚᱫ ᱛᱮᱵᱚᱱ ᱨᱚᱯᱚᱲ ᱠᱟᱱᱟ᱾ ᱚᱱᱟ ᱦᱚᱸ ᱩᱱᱠᱩ ᱟᱹᱰᱤ ᱱᱟᱯᱟᱭ ᱛᱮ ᱠᱚ ᱥᱮᱬᱟ ᱫᱚᱦᱚᱭᱟ᱾ ᱟᱪᱪᱷᱟ᱾ ᱚᱱᱟᱜᱮ ᱤᱧ ᱞᱟᱹᱭ ᱦᱚᱪᱚᱭᱟ᱾ ᱟᱪᱪᱷᱟ, ᱵᱤᱯᱞᱚᱵ ᱵᱟᱹᱵᱩ? ᱤᱧ ᱫᱩᱧ ᱞᱟᱹᱭᱟ, ᱟᱯᱱᱟᱨᱟᱜ ᱞᱟᱭᱼᱞᱟᱠᱪᱟᱨ ᱟᱹᱨᱤᱪᱟᱹᱞᱤ ᱟᱞᱚ ᱠᱚ ᱦᱤᱲᱤᱧ ᱢᱟ᱾ ᱚᱱᱟᱛᱮ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱦᱚᱸ ᱥᱮᱪᱮᱫ ᱟᱠᱷᱲᱟ ᱨᱮ ᱥᱮᱞᱮᱫ ᱠᱟᱛᱮ ᱥᱮᱪᱮᱫ ᱟᱹᱨᱤ ᱞᱮᱠᱟᱛᱮ ᱥᱮᱪᱮᱫᱚᱜ ᱨᱮᱱᱟᱜ ᱞᱟᱹᱠᱛᱤ ᱢᱮᱱᱟᱜᱼᱟ᱾ ᱡᱮ ᱦᱤᱞᱳᱜ ᱟᱵᱚᱨᱮᱱ ᱡᱩᱣᱟᱹᱱ ᱠᱚ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱨᱮᱱᱟᱜ ᱥᱮᱪᱮᱫ ᱛᱮᱠᱚ ᱟᱫᱟᱣ ᱟᱱᱴᱟᱣ ᱩᱛᱟᱹᱨᱚᱜᱼᱟ, ᱤᱱᱟᱹ ᱦᱤᱞᱳᱜ ᱫᱚ ᱟᱵᱚᱨᱮᱱ ᱡᱩᱣᱟᱹᱱ ᱠᱚ ᱟᱠᱚᱜᱮ ᱟᱠᱚᱣᱟᱜ ᱞᱟᱭᱼᱞᱟᱠᱪᱟᱨ ᱟᱹᱨᱤᱪᱟᱹᱞᱤ ᱟᱠᱷᱲᱟ ᱨᱮ ᱞᱟᱦᱟ ᱨᱮᱠᱚ ᱛᱟᱦᱮᱱᱟ᱾ ᱟᱨ ᱱᱤᱛᱚᱜᱟᱜ ᱚᱠᱛᱚ ᱨᱮᱫᱚ ᱡᱟᱦᱟᱸ ᱧᱮᱞᱚᱜ ᱠᱟᱱᱟ, ᱟᱹᱛᱩ ᱚᱲᱟᱜ ᱠᱚᱨᱮ ᱯᱚᱨᱚᱵᱽ ᱯᱟᱹᱞᱤ ᱵᱟᱝᱠᱷᱟᱱ ᱞᱟᱠᱪᱟᱨ ᱥᱮ ᱱᱚᱣᱟ ᱥᱚᱦᱨᱟᱭ ᱯᱚᱨᱚᱵᱽ ᱫᱚ ᱥᱚᱦᱨᱟᱭ ᱥᱩᱢᱩᱝ ᱨᱮᱜᱮ ᱦᱩᱭᱩᱜᱼᱟ᱾ ᱚᱱᱟ ᱚᱠᱛᱚ ᱨᱮ ᱡᱩᱣᱟᱹᱱ ᱠᱚ ᱮᱠᱫᱚᱢ ᱥᱮᱴᱮᱨᱚᱜ ᱜᱮ ᱦᱩᱭᱩᱜ ᱛᱟᱠᱚᱣᱟ᱾ ᱡᱟᱦᱟᱸ ᱞᱮᱠᱟᱱ ᱯᱚᱨᱤᱥᱛᱷᱤᱛᱤ ᱨᱮᱜᱮ ᱟᱠᱚ ᱡᱩᱫᱤ ᱱᱚᱣᱟ ᱥᱚᱦᱨᱟᱭ ᱢᱚᱬᱮ ᱢᱟᱦᱟ ᱨᱮᱱᱟᱜ ᱛᱮᱛᱮᱫ ᱠᱚ ᱟᱸᱜᱚᱪ ᱛᱤᱭᱳᱜ ᱫᱟᱲᱮᱭᱟᱜᱼᱟ, ᱛᱟᱦᱚᱞᱮ ᱠᱷᱟᱱ ᱥᱚᱦᱨᱟᱭ ᱯᱚᱨᱚᱵᱽ ᱦᱟᱯᱮᱱ ᱫᱤᱱ ᱨᱮ ᱟᱠᱚ ᱡᱮ ᱦᱤᱞᱳᱜ ᱱᱚᱣᱟ ᱥᱚᱢᱟᱡᱽ ᱪᱟᱪᱞᱟᱣ ᱨᱮ ᱥᱮ ᱜᱷᱟᱨᱚᱸᱡᱽ ᱪᱟᱪᱞᱟᱣ ᱨᱮᱱᱟᱜ ᱟᱸᱜᱤᱵᱷᱟᱨ ᱡᱮ ᱦᱤᱞᱳᱜ ᱟᱠᱚ ᱪᱮᱛᱟᱱ ᱨᱮ ᱞᱟᱫᱮᱜᱼᱟ, ᱤᱱᱟᱹ ᱦᱤᱞᱳᱜ ᱫᱚ ᱟᱠᱚ ᱦᱚᱸ ᱟᱹᱰᱤ ᱱᱟᱯᱟᱭ ᱛᱮ ᱱᱚᱣᱟ ᱥᱚᱦᱨᱟᱭ ᱯᱚᱨᱚᱵᱽ ᱥᱟᱶᱛᱮ ᱡᱟᱦᱟᱸ ᱛᱤᱱᱟᱹᱜ ᱱᱤᱡᱮᱨᱟᱜ ᱞᱟᱭᱼᱞᱟᱠᱪᱟᱨ ᱟᱹᱨᱤᱪᱟᱹᱞᱤ ᱢᱮᱱᱟᱜᱼᱟ, ᱱᱟᱯᱟᱭ ᱛᱮᱠᱚ ᱰᱟᱨᱦᱟᱣ ᱫᱟᱲᱮᱭᱟᱜᱼᱟ᱾ ᱱᱚᱜᱼᱚ ᱱᱚᱣᱟ ᱟᱹᱵᱤᱱᱟᱜ ᱡᱟᱦᱟᱸ ᱥᱟᱸᱫᱮᱥ ᱵᱤᱱ ᱮᱢ ᱪᱟᱞ ᱠᱮᱜᱼᱟ, ᱟᱹᱰᱤ ᱱᱟᱯᱟᱭ ᱜᱩᱱᱟᱹᱱ ᱥᱟᱸᱫᱮᱥ᱾ ᱛᱚ ᱥᱚᱦᱨᱟᱭ ᱯᱚᱨᱚᱵᱽ ᱟᱨ ᱡᱩᱣᱟᱹᱱ ᱠᱚ, ᱱᱚᱣᱟ ᱜᱟᱞᱢᱟᱨᱟᱣ ᱫᱚ ᱛᱮᱦᱮᱧ ᱫᱚ ᱱᱚᱰᱮ ᱜᱮᱵᱚᱱ ᱢᱩᱪᱟᱹᱫ ᱮᱫᱟ᱾ ᱢᱟ, ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱥᱟᱨᱦᱟᱣ ᱥᱟᱶᱛᱮ ᱡᱚᱦᱟᱨ᱾ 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 ᱥᱚᱦᱨᱟᱭ ᱯᱚᱨᱚᱵᱽ ᱟᱨ ᱡᱩᱣᱟᱹᱱ ᱠᱚ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱜᱟᱞᱢᱟᱨᱟᱣ ᱨᱮᱠᱚ ᱥᱮᱞᱮᱫ ᱞᱮᱱᱟ ᱵᱤᱯᱞᱚᱵ ᱴᱩᱰᱩ, ᱞᱚᱥᱚ ᱴᱩᱰᱩ ᱟᱨ ᱪᱚᱱᱫᱨᱚ ᱢᱳᱦᱚᱱ ᱢᱟᱱᱰᱤ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱤᱸᱜᱮ ᱢᱟᱦᱟ᱾ ᱥᱟᱱᱛᱟᱲᱤ ᱟᱠᱷᱲᱟ ᱨᱮ ᱨᱚᱵᱤᱞᱳᱪᱚᱱ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱥᱟᱶᱛᱮ ᱟᱸᱡᱚᱢᱚᱜᱼᱟ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱠᱤᱱ ᱛᱟᱦᱮᱱᱟ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱵᱟᱦᱟᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱵᱟᱦᱟᱢᱟᱹᱭ ᱠᱳᱥᱚᱞᱟ ᱦᱟᱸᱥᱫᱟ᱾ ᱵᱟᱦᱟ ᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱵᱟᱦᱟ ᱢᱟᱹᱭ ᱠᱳᱥᱚᱞᱟ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾